ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱷᱤᱰᱤᱭᱳ ᱟᱛᱮ ᱦᱮᱡ ᱟᱠᱟᱱᱟᱹᱧ ᱟᱯᱮ ᱠᱚ ᱛᱟᱞᱟᱨᱮ᱾ ᱟᱨ ᱛᱮᱦᱮᱧ ᱫᱚ ᱱᱚᱝᱠᱟᱱ ᱵᱷᱤᱰᱤᱭᱳ ᱵᱚᱱ ᱟᱸᱡᱚᱢᱟ, ᱡᱟᱦᱟᱸ ᱫᱚ ᱟᱵᱚ ᱵᱤᱱᱯᱩᱨ ᱵᱤᱫᱷᱟᱱ ᱥᱚᱵᱷᱟ ᱨᱮ ᱡᱟᱦᱟᱸᱭ ᱡᱤᱛᱠᱟᱹᱨ ᱟᱠᱟᱱ ᱛᱟᱵᱚᱱᱟ, ᱢᱟᱱᱚᱛᱟᱱ ᱰᱚᱠᱴᱚᱨ ᱯᱚᱱᱚᱛ ᱴᱩᱰᱩ, ᱛᱚ ᱩᱱᱤ ᱴᱷᱮᱱ ᱦᱮᱡ ᱥᱮᱴᱮᱨ ᱦᱩᱭ ᱟᱠᱟᱱᱟ᱾ ᱟᱨ ᱩᱱᱤ ᱪᱮᱫ ᱞᱮᱠᱟ ᱠᱟᱛᱮ ᱡᱤᱛᱠᱟᱹᱨ ᱮᱱ ᱛᱟᱵᱚᱱᱟᱭ ᱮᱵᱚᱝ ᱟᱵᱚᱣᱟᱜ ᱱᱤᱛᱚᱜ ᱡᱤᱛᱠᱟᱹᱨ ᱠᱟᱛᱮ ᱪᱮᱫ ᱮ ᱠᱟᱹᱢᱤ ᱛᱟᱵᱚᱱᱟ, ᱚᱱᱟ ᱠᱚ ᱢᱤᱫ ᱵᱟᱨ ᱠᱟᱛᱷᱟ ᱵᱚᱱ ᱟᱸᱡᱚᱢᱟ᱾ ᱡᱚᱦᱟᱨ ᱜᱮ ᱵᱟᱹᱵᱩ᱾ ᱡᱚᱦᱟᱨ ᱜᱮ, ᱡᱚᱦᱟᱨ ᱜᱮ᱾ ᱟᱢ ᱡᱮ ᱦᱚᱸᱜᱼᱚᱭ ᱮᱢ ᱡᱤᱛᱠᱟᱹᱨ ᱮᱱ ᱛᱟᱵᱚᱱᱟ, ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ᱾ ᱟᱞᱮ ᱢᱟ ᱫᱚᱢᱮ ᱨᱟᱹᱥᱠᱟᱹ ᱞᱮ ᱵᱩᱡᱷᱟᱹᱣ ᱮᱫᱟ, ᱟᱵᱚ ᱯᱟᱲᱟ ᱨᱮᱱ ᱜᱮ ᱠᱟᱱᱟᱢ ᱟᱨ ᱟᱵᱚ ᱱᱚᱰᱮ ᱜᱮᱢ ᱛᱟᱦᱮᱱᱟ, ᱛᱚ ᱠᱷᱩᱵ ᱨᱟᱹᱥᱠᱟᱹ ᱞᱮ ᱵᱩᱡᱷᱟᱹᱣ ᱠᱮᱫᱟ ᱟᱢᱮᱢ ᱡᱤᱛᱠᱟᱹᱨ ᱟᱠᱟᱱᱟ᱾ ᱛᱚ ᱡᱤᱛᱠᱟᱹᱨ ᱠᱟᱛᱮ ᱟᱢᱟᱜ ᱛᱟᱲᱟᱢ ᱰᱟᱦᱟᱨ ᱪᱮᱫ ᱠᱚᱢ ᱪᱤᱱᱛᱟᱹ ᱵᱷᱟᱵᱽᱱᱟ ᱟᱠᱟᱫᱟ? ᱠᱷᱟᱱ ᱱᱚᱣᱟ ᱯᱳᱭᱞᱳ ᱨᱮᱜᱮᱧ ᱞᱟᱹᱭ ᱞᱮᱜᱮ, ᱱᱚᱣᱟᱴᱟᱜ ᱫᱚ ᱡᱟᱦᱟᱸ ᱵᱤᱱᱯᱩᱨ ᱨᱮ ᱡᱟᱦᱟᱸ MLA seat ᱞᱟᱹᱜᱤᱫ ᱛᱮ ᱡᱟᱦᱟᱸ ᱠᱚᱱᱴᱮᱥᱴ ᱦᱩᱭ ᱞᱮᱱ ᱫᱚ ᱟᱨᱠᱤ, ᱚᱱᱟ ᱢᱤᱫᱴᱟᱝ ᱥᱩᱫᱷᱩ ᱢᱟᱛᱨᱚ ᱠᱚᱱᱴᱮᱥᱴ ᱫᱚ ᱵᱟᱝ ᱠᱟᱱᱟ, ᱢᱤᱫᱴᱟᱝ ᱞᱟᱹᱲᱦᱟᱹᱭ, ᱮᱢᱚᱱ ᱢᱤᱫᱴᱟᱝ ᱞᱟᱹᱲᱦᱟᱹᱭ ᱛᱟᱦᱮᱸ ᱠᱟᱱᱟ, ᱡᱟᱦᱟᱸ ᱫᱚ ᱥᱚᱦᱚᱡ ᱫᱚ ᱵᱟᱝ ᱛᱟᱦᱮᱸ ᱠᱟᱱᱟ᱾ ᱟᱪᱪᱷᱟ᱾ ᱠᱟᱨᱚᱱ ᱢᱤᱫᱴᱤᱡ ᱢᱚᱱᱛᱨᱤ ᱵᱤᱨᱩᱫᱽᱫᱷᱮ ᱞᱟᱹᱲᱦᱟᱹᱭ, ᱦᱮᱸ, ᱮᱵᱚᱝ ᱯᱩᱨᱱᱚ ᱢᱚᱱᱛᱨᱤ ᱵᱤᱨᱩᱫᱽᱫᱷᱮ ᱞᱟᱹᱲᱦᱟᱹᱭ ᱟᱹᱰᱤ ᱴᱟᱯ ᱡᱤᱱᱤᱥ ᱠᱟᱱᱟ᱾ ᱠᱟᱨᱚᱱ ᱯᱩᱞᱤᱥ ᱯᱨᱚᱥᱟᱥᱚᱱ ᱠᱷᱚᱱ ᱮᱦᱚᱵ ᱠᱟᱛᱮ ᱡᱷᱚᱛᱚ ᱜᱮ ᱩᱱᱠᱩᱣᱟᱜ ᱯᱷᱚᱨ ᱨᱮᱠᱚ ᱛᱟᱦᱮᱸ ᱠᱟᱱᱟ, ᱩᱱᱠᱩᱣᱟᱜ ᱯᱷᱮᱵᱟᱨ ᱨᱮᱠᱚ ᱛᱟᱦᱮᱸ ᱠᱟᱱᱟ, ᱴᱷᱤᱠ ᱟᱪᱷᱮ? ᱛᱚ ᱚᱱᱟ ᱞᱟᱹᱲᱦᱟᱹᱭ ᱟᱹᱰᱤ ᱠᱚᱥᱴᱚ ᱠᱟᱛᱮ, ᱟᱹᱰᱤ ᱠᱷᱟᱴᱟᱣ ᱠᱟᱛᱮ ᱚᱱᱟᱴᱟᱜ ᱞᱟᱹᱲᱦᱟᱹᱭ ᱫᱚ ᱡᱤᱛ ᱦᱩᱭ ᱟᱠᱟᱱᱟ᱾ ᱡᱤᱛ ᱦᱩᱭ ᱟᱠᱟᱱᱟ᱾ ᱢᱟᱲᱟᱝ ᱢᱟ ᱡᱟᱜᱮ ᱡᱟᱦᱟᱸ ᱜᱮᱯᱮ ᱟᱸᱡᱚᱢ, ᱞᱟᱦᱟᱛᱮ ᱛᱤᱸᱜᱩ ᱞᱮᱱ ᱜᱮᱭᱟ, ᱢᱮᱱᱠᱷᱟᱱ ᱡᱟᱭᱦᱳᱠ ᱡᱟᱦᱟᱸ ᱠᱟᱱ ᱜᱮ ᱚᱱᱟ ᱫᱚ᱾ ᱱᱤᱛᱚᱜ ᱡᱤᱛᱠᱟᱹᱨ ᱠᱟᱛᱮᱫ ᱟᱫᱚ ᱟᱵᱚᱣᱟᱜ ᱱᱚᱣᱟ ᱥᱟᱱᱛᱟᱲ ᱥᱚᱢᱟᱡᱽ ᱨᱮ ᱟᱢᱟᱜ ᱪᱮᱫ ᱪᱤᱱᱛᱟᱹ ᱵᱷᱟᱵᱽᱱᱟ ᱢᱮᱱᱟᱜ ᱛᱟᱵᱚᱱᱟ, ᱪᱮᱫ ᱞᱮᱠᱟ ᱠᱟᱛᱮ? ᱟᱨ ᱢᱤᱫᱴᱟᱝ ᱡᱤᱱᱤᱥ ᱟᱵᱚ ᱵᱩᱡᱷᱟᱹᱜ ᱛᱟᱵᱚᱱᱟ ᱡᱮ ᱟᱵᱚ ᱥᱟᱱᱛᱟᱲ ᱥᱚᱢᱟᱡᱽ ᱟᱨᱠᱤ ᱱᱤᱛᱚᱜ ᱟᱹᱰᱤ ᱠᱤᱪᱷᱩ ᱠᱤᱪᱷᱩ ᱡᱟᱭᱜᱟ ᱨᱮ ᱟᱹᱰᱤ ᱛᱟᱭᱚᱢ ᱨᱮ ᱢᱮᱱᱟᱜ ᱵᱚᱱᱟ ᱟᱨᱠᱤ᱾ ᱵᱤᱥᱮᱥ ᱠᱟᱭᱛᱮ ᱥᱚᱢᱟᱡᱽ ᱱᱤᱭᱮ᱾ ᱦᱳᱭ, ᱱᱚᱰᱮ ᱢᱤᱫᱴᱟᱝ ᱟᱵᱚ ᱪᱤᱱᱛᱟᱹ ᱵᱷᱟᱵᱽᱱᱟ ᱢᱤᱫᱴᱟᱝ ᱟᱹᱰᱤ ᱠᱤᱪᱷᱩ ᱪᱤᱱᱛᱟᱹ ᱵᱷᱟᱵᱽᱱᱟ ᱨᱮ ᱢᱮᱱᱟᱜᱼᱟ᱾ ᱛᱚ ᱚᱱᱟ ᱢᱚᱫᱽᱫᱷᱮ ᱡᱟᱦᱟᱸ ᱠᱚ ᱠᱷᱩᱵ ᱜᱩᱨᱩᱛᱛᱚᱯᱩᱨᱱᱚ ᱡᱟᱦᱟᱸ ᱠᱟᱱᱟ ᱟᱨᱠᱤ, ᱡᱮ ᱟᱵᱚ ᱵᱤᱱᱯᱩᱨ ᱵᱤᱫᱷᱟᱱ ᱥᱚᱵᱷᱟ ᱡᱟᱦᱟᱸ ᱨᱮ ᱟᱹᱞᱤᱧ ᱞᱤᱧ ᱡᱤᱛᱟᱹᱣ ᱟᱠᱟᱱ ᱫᱚ ᱟᱨᱠᱤ, ᱟᱨ ᱥᱩᱫᱷᱩ ᱵᱤᱱᱯᱩᱨ ᱵᱤᱫᱷᱟᱱ ᱥᱚᱵᱷᱟ ᱫᱚ ᱵᱟᱝ, ᱜᱚᱴᱟ ᱡᱚᱝᱜᱚᱞ ᱢᱚᱦᱚᱞ ᱜᱮ, ᱱᱚᱛᱮ ᱵᱟᱸᱠᱩᱲᱟ, ᱯᱩᱨᱩᱞᱤᱭᱟ, ᱡᱷᱟᱲᱜᱨᱟᱢ, ᱦᱮᱸ, ᱮᱵᱚᱝ ᱱᱚᱣᱟ ᱯᱩᱨᱟᱹ ᱡᱚᱝᱜᱚᱞ ᱢᱚᱦᱚᱞ ᱡᱟᱦᱟᱸ ᱮᱨᱤᱭᱟ ᱨᱮ ᱟᱵᱚ ᱡᱟᱦᱟᱸ ᱛᱤᱱᱟᱹᱜ ᱥᱟᱱᱛᱟᱲ ᱥᱮ ᱟᱹᱫᱤᱵᱟᱹᱥᱤ ᱢᱮᱱᱟᱜ ᱵᱚᱱᱟ ᱟᱨᱠᱤ, ᱟᱵᱚᱣᱟᱜ ᱠᱤᱱᱛᱩ ᱟᱹᱰᱤ ᱛᱟᱭᱚᱢ ᱥᱮᱫ ᱢᱮᱱᱟᱜ ᱵᱚᱱᱟ᱾ ᱪᱮᱫ ᱞᱮᱠᱟ ᱛᱟᱭᱚᱢ ᱥᱮᱫ ᱢᱮᱱᱟᱜ ᱵᱚᱱᱟ? ᱟᱵᱚᱣᱟᱜ ᱚᱲᱟᱜ ᱫᱩᱣᱟᱹᱨ, ᱴᱷᱤᱠ ᱟᱪᱷᱮ? ᱛᱟᱨᱯᱚᱨᱮ ᱟᱵᱚᱣᱟᱜ ᱡᱟᱦᱟᱸ ᱵᱚᱱ, ᱢᱟᱱᱮ, ᱥᱟᱶᱛᱟ ᱨᱮᱱᱟᱜ ᱡᱟᱦᱟᱸ ᱠᱚ ᱥᱤᱥᱴᱮᱢ ᱠᱚ ᱢᱮᱱᱟᱜᱼᱟ ᱟᱨᱠᱤ, ᱚᱱᱟ ᱥᱮᱫ ᱛᱮ ᱟᱵᱚ ᱵᱟᱵᱚᱱ ᱴᱷᱤᱠ ᱥᱟᱺᱦᱤᱡ ᱵᱟᱵᱚᱱ ᱯᱨᱚᱪᱟᱨ ᱫᱟᱲᱮᱭᱟᱜ ᱠᱟᱱᱟ ᱥᱮ ᱵᱟᱵᱚᱱ ᱠᱟᱹᱢᱤ ᱫᱟᱲᱮᱭᱟᱜ ᱠᱟᱱᱟ ᱟᱨᱠᱤ, ᱴᱷᱤᱠ ᱜᱮᱭᱟ᱾ ᱛᱚ ᱚᱱᱟ ᱠᱚ ᱱᱤᱭᱮ ᱢᱤᱫᱴᱟᱝ ᱠᱟᱹᱢᱤ ᱨᱮᱱᱟᱜ ᱢᱤᱫᱴᱟᱝ ᱩᱭᱦᱟᱹᱨ ᱢᱮᱱᱟᱜᱼᱟ ᱟᱨᱠᱤ᱾ ᱛᱚ ᱥᱯᱮᱥᱤᱯᱷᱤᱠ ᱠᱟᱛᱮ ᱡᱮᱞᱮᱠᱟ ᱟᱹᱰᱤ ᱡᱟᱭᱜᱟ ᱨᱮ ᱧᱮᱞᱚᱜ ᱠᱟᱱᱟ ᱡᱮ ᱠᱤᱪᱷᱩ ᱠᱤᱪᱷᱩ ᱡᱟᱭᱜᱟ ᱨᱮ ᱡᱮ ᱧᱩ ᱫᱟᱜ ᱨᱮᱱᱟᱜ ᱡᱟᱭᱜᱟ ᱵᱟᱹᱱᱩᱜᱼᱟ, ᱧᱩ ᱫᱟᱜ ᱱᱤᱭᱮ ᱟᱹᱰᱤ ᱥᱚᱢᱚᱥᱥᱟ ᱟᱨᱠᱤ᱾ ᱥᱚᱢᱚᱥᱥᱟ, ᱦᱮᱸ᱾ ᱛᱚ ᱵᱤᱥᱮᱥ ᱠᱟᱛᱮ ᱵᱮᱞᱯᱟᱦᱟᱲᱤ ᱡᱟᱦᱟᱸ ᱟᱛᱳ ᱠᱚᱨᱮ ᱟᱨᱠᱤ, ᱵᱮᱞᱯᱟᱦᱟᱲᱤ ᱥᱮᱫ ᱟᱨᱠᱤ, ᱡᱟᱦᱟᱸ ᱠᱟᱹᱴᱤᱡ ᱯᱟᱦᱟᱲ ᱟᱨ ᱠᱟᱹᱴᱤᱡ ᱢᱟᱱᱮ ᱵᱩᱨᱩ ᱠᱚ ᱢᱮᱱᱟᱜᱼᱟ, ᱮᱵᱚᱝ ᱫᱟᱨᱮ ᱵᱩᱨᱩ ᱠᱚ ᱢᱮᱱᱟᱜᱼᱟ ᱚᱱᱟ ᱫᱷᱟᱨᱮ, ᱚᱱᱟ ᱫᱷᱟᱨᱮ ᱫᱟᱜ ᱨᱮᱱᱟᱜ ᱫᱚᱢᱮ, ᱧᱩ ᱫᱟᱜ ᱨᱮᱱᱟᱜ ᱫᱚᱢᱮ ᱚᱵᱷᱟᱵ ᱢᱮᱱᱟᱜᱼᱟ ᱟᱨᱠᱤ, ᱥᱚᱢᱚᱥᱥᱟ ᱢᱮᱱᱟᱜᱼᱟ, ᱴᱷᱤᱠ ᱜᱮᱭᱟ, ᱦᱮᱸ᱾ ᱛᱚ ᱚᱱᱟ ᱱᱤᱭᱮ ᱢᱤᱫᱴᱟᱝ ᱯᱨᱚᱠᱚᱞᱯᱚ ᱡᱟᱛᱮ ᱛᱮᱭᱟᱨᱚᱜ ᱢᱟ, ᱡᱟᱛᱮ ᱧᱩ ᱫᱟᱜ ᱨᱮᱱᱟᱜ ᱠᱳᱱᱳ ᱥᱚᱢᱚᱥᱥᱟ ᱟᱞᱚ ᱦᱩᱭᱩᱜ ᱢᱟ ᱟᱨᱠᱤ᱾ ᱛᱚ ᱟᱛᱳ ᱨᱮᱱ ᱟᱵᱚᱨᱮᱱ ᱡᱟᱦᱟᱸᱭ ᱠᱚ ᱢᱮᱱᱟᱜ ᱠᱚᱣᱟ ᱟᱨᱠᱤ, ᱛᱚ ᱟᱹᱰᱤ ᱥᱟᱺᱜᱤᱧ ᱨᱮ ᱪᱟᱞᱟᱜ ᱦᱩᱭᱩᱜ ᱛᱟᱠᱚᱣᱟ ᱧᱩ ᱫᱟᱜ ᱤᱭᱟᱹ ᱞᱟᱹᱜᱤᱫ, ᱟᱹᱜᱩ ᱞᱟᱹᱜᱤᱫ᱾ ᱟᱹᱜᱩ ᱞᱟᱹᱜᱤᱫ ᱛᱮ ᱟᱨᱠᱤ᱾ ᱛᱚ ᱚᱱᱟ ᱢᱤᱫᱴᱟᱝ ᱯᱳᱭᱞᱳ ᱠᱟᱹᱢᱤ ᱠᱟᱱ ᱛᱟᱵᱚᱱᱟ ᱟᱨᱠᱤ᱾ ᱚᱸᱰᱮ ᱵᱚᱱ ᱟᱵᱚ ᱵᱤᱰᱤᱳ ᱥᱟᱦᱮᱵᱽ ᱥᱟᱶ ᱨᱚᱯᱚᱲ ᱦᱩᱭ ᱟᱠᱟᱱᱟ ᱡᱮ ᱚᱸᱰᱮ ᱢᱤᱫᱴᱟᱝ ᱯᱨᱚᱡᱮᱠᱴ ᱨᱮᱰᱤ ᱠᱟᱛᱮ ᱫᱟᱜ ᱨᱮᱱᱟᱜ ᱡᱟᱦᱟᱸ ᱥᱚᱢᱚᱥᱥᱟ ᱢᱮᱱᱟᱜ ᱫᱚ ᱟᱨᱠᱤ, ᱚᱱᱟ ᱫᱟᱜ ᱨᱮᱱᱟᱜ ᱥᱚᱢᱚᱥᱥᱟ ᱟᱹᱰᱤ ᱛᱟᱲᱟᱛᱟᱲᱤ ᱯᱳᱭᱞᱳ ᱴᱷᱤᱠ ᱦᱩᱭᱩᱜ ᱛᱟᱵᱚᱱᱟ ᱟᱨᱠᱤ᱾ ᱟᱨ ᱚᱱᱟ ᱥᱟᱶ ᱥᱟᱶᱛᱮ ᱟᱹᱰᱤ ᱡᱟᱭᱜᱟ ᱨᱮ ᱦᱟᱥᱟ ᱚᱲᱟᱜ ᱢᱮᱱᱟᱜ ᱛᱟᱵᱚᱱᱟ ᱟᱨᱠᱤ ᱟᱵᱚᱣᱟᱜ᱾ ᱦᱮᱸ, ᱟᱭᱢᱟ ᱜᱮ ᱱᱤᱛᱚᱜ ᱦᱟᱥᱟ ᱚᱲᱟᱜ ᱢᱮᱱᱟᱜᱼᱟ᱾ ᱟᱹᱰᱤ ᱢᱟᱨᱮ ᱟᱠᱟᱱᱟ, ᱢᱮᱱᱠᱷᱟᱱ ᱩᱱᱠᱩ ᱡᱟᱦᱟᱸᱭᱟᱜ ᱚᱲᱟᱜ ᱨᱮ ᱚᱱᱠᱟ ᱢᱮᱱᱟᱜᱼᱟ ᱟᱨᱠᱤ, ᱩᱱᱤ ᱦᱚᱭᱛᱳ ᱠᱷᱚᱡᱚᱜ ᱠᱟᱱᱟ ᱡᱮ ᱢᱤᱫᱴᱟᱝ ᱯᱟᱠᱟ ᱚᱲᱟᱜ ᱠᱷᱟᱱ ᱵᱷᱟᱜᱮ ᱠᱚᱜᱼᱟ᱾ ᱵᱷᱟᱜᱮ ᱠᱚᱜᱼᱟ, ᱦᱮᱸ᱾ ᱴᱷᱤᱠ ᱜᱮᱭᱟ᱾ ᱛᱚ ᱱᱩᱱᱟᱹᱜ ᱫᱤᱱ ᱱᱚᱣᱟ 15 ᱵᱚᱪᱷᱚᱨ ᱫᱷᱚᱨᱮ ᱡᱟᱦᱟᱸ ᱯᱨᱚᱫᱷᱟᱱ ᱢᱚᱱᱛᱨᱤᱭᱟᱜ ᱡᱟᱦᱟᱸ ᱟᱵᱟᱥ ᱡᱳᱡᱚᱱᱟ ᱡᱟᱦᱟᱸ ᱢᱮᱱᱟᱜ ᱫᱚ ᱟᱨᱠᱤ, ᱥᱮ ᱥᱮᱱᱴᱨᱟᱞ ᱜᱚᱵᱷᱚᱨᱱᱢᱮᱱᱴᱟᱜ ᱡᱟᱦᱟᱸ ᱠᱚ ᱥᱠᱤᱢ ᱠᱚ ᱢᱮᱱᱟᱜᱼᱟ, ᱦᱮᱸ, ᱴᱷᱤᱠ ᱥᱟᱺᱦᱤᱡ ᱦᱚᱲ ᱴᱷᱮᱱ ᱥᱮ ᱟᱵᱚ ᱥᱟᱶᱛᱟ ᱴᱷᱮᱱ ᱥᱮ ᱟᱵᱚ ᱥᱟᱶᱛᱟ ᱨᱮᱱ ᱦᱚᱲ ᱦᱚᱯᱚᱱ ᱠᱚᱴᱷᱮᱱ ᱥᱮ ᱟᱹᱫᱤᱵᱟᱹᱥᱤ ᱦᱚᱯᱚᱱ ᱠᱚᱴᱷᱮᱱ ᱴᱷᱤᱠ ᱥᱟᱺᱦᱤᱡ ᱵᱟᱝ ᱥᱮᱴᱮᱨᱚᱜ ᱛᱟᱦᱮᱸᱫ᱾ ᱴᱷᱤᱠ ᱜᱮᱭᱟ? ᱛᱚ ᱚᱱᱟ ᱱᱤᱭᱮ ᱜᱮ ᱟᱨᱠᱤ ᱱᱚᱣᱟ ᱢᱤᱫᱴᱟᱝ ᱯᱞᱮᱱᱤᱝ ᱦᱩᱭ ᱟᱠᱟᱱᱟ ᱟᱨᱠᱤ, ᱦᱮᱸ, ᱚᱱᱟ ᱱᱤᱭᱮ ᱜᱮ ᱯᱞᱮᱱᱤᱝ ᱦᱩᱭ ᱟᱠᱟᱱᱟ ᱡᱮ ᱯᱳᱭᱞᱳ ᱚᱱᱟ ᱚᱲᱟᱜ ᱠᱚ ᱡᱟᱛᱮ ᱴᱷᱤᱠ ᱥᱟᱺᱦᱤᱡ ᱵᱚᱱ ᱤᱭᱟᱹ ᱫᱟᱲᱮᱭᱟᱜ ᱢᱟ ᱟᱨᱠᱤ, ᱦᱮᱸ, ᱢᱟᱱᱮ ᱧᱟᱢ ᱢᱟᱠᱚ ᱩᱱᱠᱩ ᱟᱨᱠᱤ᱾ ᱦᱮᱸ, ᱧᱟᱢ ᱢᱟᱠᱚ, ᱚᱱᱟ ᱢᱤᱫᱴᱟᱝ ᱴᱷᱤᱠ ᱦᱩᱭ ᱟᱠᱟᱱᱟ, ᱴᱷᱤᱠ ᱟᱪᱷᱮ᱾ ᱛᱚ ᱚᱱᱟ ᱚᱞᱨᱮᱰᱤ ᱵᱤᱰᱤᱳ ᱥᱟᱶ ᱧᱟᱯᱟᱢ ᱨᱚᱯᱚᱲ ᱦᱩᱭ ᱟᱠᱟᱱᱟ ᱡᱮ ᱚᱱᱟᱴᱟᱜ ᱯᱞᱮᱱᱤᱝ ᱠᱟᱛᱮ ᱚᱱᱟ ᱠᱟᱹᱢᱤ ᱵᱚᱱ ᱞᱟᱦᱟᱭᱟ᱾ ᱮᱵᱚᱝ ᱡᱮ ᱠᱳᱱᱳ ᱥᱠᱤᱢ, ᱡᱮᱞᱮᱠᱟ ᱠᱩᱲᱤ ᱦᱚᱯᱚᱱ ᱠᱚ ᱞᱟᱹᱜᱤᱫ 3000 ᱴᱟᱠᱟ ᱠᱟᱛᱮ ᱡᱟᱦᱟᱸ ᱞᱮ ᱴᱷᱤᱠ ᱟᱠᱟᱫ ᱫᱚ ᱟᱨᱠᱤ, ᱡᱟᱦᱟᱸ ᱟᱨᱠᱤ ᱞᱟᱦᱟᱛᱮ 1500 ᱴᱟᱠᱟ ᱠᱟᱛᱮ ᱠᱚ ᱧᱟᱢ ᱛᱟᱦᱮᱸᱫ ᱠᱚ, ᱟᱪᱪᱷᱟ᱾ ᱦᱮᱸ, ᱟᱵᱚᱨᱮᱱ ᱠᱩᱲᱤ ᱦᱚᱯᱚᱱ ᱠᱚ ᱥᱮ ᱦᱮᱸ, ᱦᱮᱸ, ᱢᱟᱱᱮ ᱞᱚᱠᱠᱷᱤ ᱵᱷᱟᱱᱰᱟᱨ ᱡᱟᱦᱟᱸ᱾ ᱦᱳᱭ, ᱞᱚᱠᱠᱷᱤ ᱵᱷᱟᱱᱰᱟᱨ ᱞᱮᱠᱟ, ᱦᱮᱸ᱾ ᱛᱚ ᱟᱞᱮ ᱵᱤᱡᱮᱯᱤ ᱠᱷᱚᱱᱟᱜ ᱞᱮ ᱞᱟᱹᱭ ᱟᱠᱟᱫ ᱡᱟᱦᱟᱸ ᱡᱟᱦᱟᱸ ᱞᱮ ᱞᱟᱹᱭ ᱟᱠᱟᱫ ᱟᱨᱠᱤ, ᱚᱱᱟ ᱠᱚ ᱟᱞᱮ ᱞᱮ ᱠᱚᱨᱟᱣᱟ᱾ ᱠᱚᱨᱟᱣᱟ᱾ ᱟᱞᱮᱭᱟᱜ ᱥᱚᱯᱚᱛ ᱜᱨᱚᱦᱚᱱ ᱱᱚᱣᱟ 9 ᱛᱟᱹᱨᱤᱠᱷ ᱦᱤᱞᱳᱜ ᱢᱮᱱᱟᱜᱼᱟ᱾ ᱚᱱᱟ ᱯᱚᱨᱮ ᱚᱱᱟ ᱠᱟᱹᱢᱤ ᱨᱮ ᱚᱞᱨᱮᱰᱤ ᱠᱟᱹᱢᱤ ᱮᱦᱚᱵ ᱟᱠᱟᱱᱟ ᱟᱨᱠᱤ᱾ ᱟᱪᱪᱷᱟ᱾ ᱟᱫᱚ ᱢᱤᱫᱴᱟᱝ ᱛᱚ ᱚᱯᱷᱤᱥᱤᱭᱟᱞ ᱢᱤᱫᱴᱟᱝ ᱥᱚᱯᱚᱛ ᱜᱨᱚᱦᱚᱱ ᱠᱚᱨᱟᱣ ᱦᱩᱭᱩᱜᱼᱟ᱾ ᱫᱚᱨᱠᱟᱨ, ᱦᱮᱸ᱾ ᱛᱚ ᱚᱱᱟᱴᱟᱜ 9 ᱛᱟᱹᱨᱤᱠᱷ ᱯᱚᱨᱮ ᱟᱞᱮ ᱞᱮ ᱚᱱᱛᱮ ᱞᱮ ᱮᱦᱚᱵᱟ᱾ ᱟᱪᱪᱷᱟ, ᱛᱟᱦᱚᱞᱮ ᱦᱚᱸᱜᱼᱚᱭ ᱡᱟᱦᱟᱸ ᱞᱚᱠᱠᱷᱤ ᱵᱷᱟᱱᱰᱟᱨ ᱠᱚ ᱧᱟᱢᱮᱫ ᱛᱟᱦᱮᱸᱫ, ᱱᱚᱣᱟ ᱫᱚ ᱱᱟᱣᱟ ᱮᱠᱟᱣᱩᱱᱴ ᱠᱷᱩᱞᱟᱹᱣ ᱦᱩᱭᱩᱜ ᱛᱟᱠᱚᱣᱟ ᱥᱮ ᱪᱮᱫ ᱞᱮᱠᱟ ᱚᱱᱟ? ᱱᱤᱛᱚᱜ ᱡᱷᱚᱛᱚ ᱠᱤᱪᱷᱩ ᱜᱮ ᱦᱩᱭᱩᱜᱼᱟ᱾ ᱴᱷᱤᱠ ᱜᱮᱭᱟ, ᱥᱚᱵᱮ ᱛᱚ 2 ᱫᱤᱱ ᱜᱟᱱ ᱦᱩᱭᱱᱟ, ᱦᱮᱸ᱾ ᱟᱪᱪᱷᱟ᱾ ᱱᱚᱣᱟ ᱡᱷᱚᱛᱚ ᱠᱤᱪᱷᱩ ᱥᱤᱥᱴᱮᱢ, ᱡᱷᱚᱛᱚ ᱠᱤᱪᱷᱩ ᱟᱞᱮ ᱮᱰᱵᱷᱟᱨᱴᱟᱭᱤᱡᱽ ᱠᱟᱛᱮ ᱞᱮ ᱮᱢᱚᱜ ᱟᱞᱮ, ᱚᱰᱟᱨ ᱞᱮ ᱠᱳᱞ ᱟᱞᱮ, ᱦᱮᱸ᱾ ᱡᱷᱚᱛᱚ ᱞᱮ ᱟᱞᱮ ᱞᱮ, ᱢᱟᱱᱮ ᱡᱷᱚᱛᱚ ᱨᱮᱰᱤ ᱠᱟᱛᱮ ᱞᱮ ᱟᱞᱮ ᱩᱪᱷᱟᱹᱱᱟᱞᱮ ᱟᱨᱠᱤ, ᱴᱷᱤᱠ ᱟᱪᱷᱮ? ᱟᱪᱪᱷᱟ᱾ ᱡᱟᱛᱮ ᱡᱟᱦᱟᱸᱭ ᱠᱚ ᱟᱞᱚ ᱠᱚ ᱠᱚᱱᱯᱷᱤᱭᱩᱡᱚᱱᱚᱜ ᱟᱠᱚ, ᱴᱷᱤᱠ ᱟᱪᱷᱮ? ᱟᱨ ᱥᱩᱫᱷᱩ ᱞᱚᱠᱠᱷᱤ ᱵᱷᱟᱱᱰᱟᱨ ᱞᱮᱠᱟ ᱡᱟᱦᱟᱸ ᱯᱨᱚᱠᱚᱞᱯᱚ ᱡᱟᱦᱟᱸ ᱟᱨᱠᱤ, ᱟᱞᱮ ᱚᱱᱱᱚᱯᱩᱨᱱᱟ ᱵᱷᱟᱱᱰᱟᱨ ᱞᱮᱠᱟ ᱛᱮᱞᱮ ᱮᱦᱚᱵ ᱫᱟᱞᱮ ᱟᱨᱠᱤ᱾ ᱟᱪᱪᱷᱟ᱾ ᱛᱚ ᱚᱱᱟ ᱠᱚ ᱱᱤᱭᱮ ᱮᱪᱷᱟᱲᱟ ᱥᱩᱫᱷᱩ ᱛᱟᱭ ᱫᱚ ᱵᱟᱝ, ᱟᱹᱰᱤ ᱥᱠᱤᱢ ᱠᱚ ᱢᱮᱱᱟᱜᱼᱟ, ᱦᱮᱸ, ᱥᱮᱱᱴᱨᱟᱞ ᱜᱚᱵᱷᱚᱨᱱᱢᱮᱱᱴ ᱟᱜ ᱥᱠᱤᱢ᱾ ᱱᱤᱛᱚᱜ ᱫᱚ ᱰᱚᱵᱚᱞ ᱤᱧᱡᱤᱱ ᱥᱚᱨᱠᱟᱨ ᱛᱮᱭᱟᱨ ᱟᱠᱟᱱᱟ, ᱡᱮ ᱥᱮᱱᱴᱨᱟᱞ ᱨᱮ, ᱫᱤᱞᱞᱤ ᱨᱮ ᱡᱟᱦᱟᱸ ᱥᱚᱨᱠᱟᱨ ᱢᱮᱱᱟᱭᱟ, ᱩᱱᱤ ᱥᱚᱨᱠᱟᱨ ᱜᱮ ᱟᱵᱚ ᱵᱮᱝᱜᱚᱞ ᱨᱮᱦᱚᱸ ᱢᱮᱱᱟᱭᱟ᱾ ᱛᱚ ᱱᱚᱣᱟ ᱡᱟᱦᱟᱸ ᱡᱮᱞᱮᱠᱟ ᱦᱮᱞᱛᱷ ᱥᱠᱤᱢ ᱡᱟᱦᱟᱸ ᱠᱤ, ᱦᱮᱸ, ᱦᱮᱞᱛᱷ ᱥᱠᱤᱢ ᱢᱟᱱᱮ ᱡᱟᱦᱟᱸᱭ ᱫᱷᱚᱨᱚ ᱚᱥᱩᱥᱛᱷᱚᱭᱮᱱᱟᱭ, ᱦᱮᱸ, ᱢᱟᱱᱮ ᱠᱮᱱᱥᱟᱨ ᱞᱮᱠᱟᱱᱟᱜ ᱥᱚᱢᱚᱥᱥᱟ ᱠᱤᱝᱵᱟ ᱦᱚᱭᱛᱳ ᱢᱤᱫᱴᱟᱝ ᱥᱟᱨᱡᱟᱨᱤ ᱠᱚᱨᱟᱣ ᱦᱩᱭᱩᱜᱼᱟ, ᱚᱯᱟᱨᱮᱥᱚᱱ ᱠᱚᱨᱟᱣ ᱦᱩᱭᱩᱜᱼᱟ᱾ ᱛᱚ ᱟᱹᱰᱤ ᱡᱟᱭᱜᱟ ᱥᱚᱨᱠᱟᱨᱤ ᱦᱚᱥᱯᱤᱴᱟᱞ ᱨᱮ ᱚᱱᱟ ᱚᱯᱟᱨᱮᱥᱚᱱ ᱫᱚ ᱵᱟᱝ ᱦᱩᱭᱩᱜᱼᱟ, ᱦᱮᱸ ᱥᱮ ᱵᱟᱝ? ᱟᱪᱪᱷᱟ, ᱦᱮᱸ᱾ ᱛᱚ ᱚᱸᱰᱮ ᱯᱨᱟᱭᱵᱷᱮᱴ ᱦᱚᱥᱯᱤᱴᱟᱞ ᱨᱮ ᱠᱚᱨᱟᱣ ᱦᱩᱭᱩᱜᱼᱟ᱾ ᱛᱚ ᱥᱮ ᱠᱷᱮᱛᱨᱮ ᱯᱨᱟᱭᱵᱷᱮᱴ ᱦᱚᱥᱯᱤᱴᱟᱞ ᱨᱮ ᱡᱟᱛᱮ ᱠᱚᱨᱟᱣ ᱫᱟᱲᱮᱭᱟᱜ ᱢᱟᱭ, ᱚᱱᱟ ᱨᱮᱱᱟᱜ ᱦᱚᱸ ᱢᱤᱫᱴᱟᱝ ᱥᱠᱤᱢ ᱢᱮᱱᱟᱜᱼᱟ ᱥᱮᱱᱴᱨᱟᱞ ᱜᱚᱵᱷᱚᱨᱱᱢᱮᱱᱴ ᱟᱜ, ᱡᱟᱦᱟᱸ ᱠᱚ ᱞᱟᱹᱭ ᱫᱟᱠᱚ ᱟᱭᱩᱥᱢᱟᱱ ᱵᱷᱟᱨᱚᱛ ᱯᱨᱚᱠᱚᱞᱯᱚ ᱡᱟᱦᱟᱸ᱾ ᱚᱱᱟ ᱫᱟᱨᱟᱭ ᱛᱮ ᱚᱱᱟ ᱥᱠᱤᱢ ᱨᱮ ᱢᱟᱱᱮ 5 ᱞᱟᱠᱷ ᱴᱟᱠᱟ ᱫᱷᱟᱹᱵᱤᱡ ᱡᱟᱦᱟᱸ ᱠᱚ ᱠᱷᱚᱨᱪᱟ ᱦᱩᱭᱩᱜᱼᱟ, ᱚᱱᱟ ᱠᱚᱫᱚ ᱵᱟᱝ ᱮᱢ ᱨᱮᱦᱚᱸ ᱜᱟᱱᱚᱜᱼᱟ᱾ ᱚᱱᱮ ᱥᱠᱤᱢ ᱛᱷᱨᱩ ᱛᱮ ᱚᱱᱟ ᱫᱚ ᱠᱞᱤᱭᱟᱨ ᱜᱚᱫᱚᱜᱼᱟ ᱟᱨᱠᱤ, ᱦᱮᱸ, ᱮᱵᱚᱝ ᱥᱚᱸᱜᱮ ᱥᱚᱸᱜᱮ ᱛᱮ ᱟᱨᱠᱤ, ᱴᱷᱤᱠ ᱟᱪᱷᱮ? ᱦᱮᱸ᱾ ᱛᱚ ᱡᱮᱞᱮᱠᱟ ᱥᱟᱥᱛᱷᱚ ᱥᱟᱛᱷᱤ ᱡᱟᱦᱟᱸ ᱨᱟᱡᱽᱡᱚ ᱥᱚᱨᱠᱟᱨ ᱪᱟᱹᱞᱩ ᱞᱮᱫ ᱫᱚ ᱟᱨᱠᱤ, ᱢᱮᱱᱠᱷᱟᱱ ᱥᱟᱥᱛᱷᱚ ᱥᱟᱛᱷᱤ ᱨᱮᱱᱟᱜ ᱡᱟᱦᱟᱸ ᱥᱚᱢᱚᱥᱥᱟ ᱛᱟᱦᱮᱸ ᱠᱟᱱᱟ, ᱯᱩᱭᱥᱟᱹ, ᱚᱱᱮ ᱥᱟᱥᱛᱷᱚ ᱥᱟᱛᱷᱤ ᱠᱟᱨᱰ ᱟᱹᱰᱤ ᱡᱟᱭᱜᱟ ᱨᱮ ᱵᱟᱠᱚ ᱮᱠᱥᱮᱯᱴ ᱛᱟᱦᱮᱸᱫ᱾ ᱦᱮᱸ, ᱵᱟᱠᱚ ᱮᱠᱥᱮᱯᱴ ᱛᱟᱨ ᱠᱟᱨᱚᱱ ᱫᱚ ᱦᱩᱭᱩᱜ ᱠᱟᱱᱟ ᱡᱮ ᱯᱩᱭᱥᱟᱹ ᱴᱷᱤᱠ ᱥᱟᱺᱦᱤᱡ ᱵᱟᱝ ᱧᱟᱢᱚᱜ ᱛᱟᱦᱮᱸᱫ, ᱮᱵᱚᱝ ᱥᱟᱥᱛᱷᱚ ᱥᱟᱛᱷᱤ ᱠᱟᱨᱰ ᱨᱮ ᱡᱷᱚᱛᱚ ᱚᱯᱟᱨᱮᱥᱚᱱ ᱠᱚᱫᱚ ᱵᱟᱝ ᱤᱱᱵᱷᱚᱞᱵᱷ ᱛᱟᱦᱮᱸ ᱠᱟᱱᱟ᱾ ᱢᱮᱱᱠᱷᱟᱱ ᱟᱞᱮᱭᱟᱜ ᱡᱟᱦᱟᱸ ᱥᱮ ᱟᱵᱚᱣᱟᱜ ᱡᱟᱦᱟᱸ ᱵᱤᱡᱮᱯᱤ ᱥᱚᱨᱠᱟᱨᱟᱜ ᱡᱟᱦᱟᱸ ᱥᱮᱱᱴᱨᱟᱞ ᱜᱚᱵᱷᱚᱨᱱᱢᱮᱱᱴ ᱟᱜ ᱥᱚᱨᱠᱟᱨᱟᱜ ᱡᱟᱦᱟᱸ ᱢᱮᱱᱟᱜ ᱫᱚ ᱟᱨᱠᱤ, ᱢᱳᱫᱤᱡᱤᱭᱟᱜ ᱡᱟᱦᱟᱸ ᱯᱨᱚᱠᱚᱞᱯᱚ ᱪᱟᱹᱞᱩ ᱠᱟᱫᱟᱭ ᱟᱨᱠᱤ, ᱡᱮ ᱟᱭᱩᱥᱢᱟᱱ ᱵᱷᱟᱨᱚᱛ ᱡᱟᱦᱟᱸ ᱯᱨᱚᱠᱚᱞᱯᱚ, ᱚᱱᱟ ᱫᱚ ᱱᱚᱣᱟ ᱵᱮᱝᱜᱚᱞ ᱨᱮᱦᱚᱸ ᱮᱦᱚᱵᱚᱜᱼᱟ᱾ ᱟᱨ ᱚᱱᱟ ᱫᱟᱨᱟᱭ ᱛᱮ ᱟᱵᱚ 5 ᱞᱟᱠᱷ ᱴᱟᱠᱟ ᱫᱷᱟᱹᱵᱤᱡ ᱡᱟᱦᱟᱸ ᱠᱚ ᱚᱯᱟᱨᱮᱥᱚᱱ ᱠᱚ ᱦᱩᱭᱩᱜ ᱫᱚ ᱠᱤᱝᱵᱟ ᱡᱮᱠᱳᱱᱳ ᱪᱤᱠᱤᱛᱥᱟ ᱠᱚ ᱦᱩᱭᱩᱜ ᱫᱚ, ᱚᱱᱟ ᱡᱩᱫᱤ ᱯᱨᱟᱭᱵᱷᱮᱴ ᱦᱚᱥᱯᱤᱴᱟᱞ ᱠᱚᱨᱮ ᱵᱚᱱ ᱠᱚᱨᱟᱣᱟ, ᱚᱱᱟ ᱡᱟᱦᱟᱸ ᱠᱟᱨᱰ ᱢᱮᱱᱟᱜ ᱫᱚ, ᱚᱱᱟ ᱠᱟᱨᱰ ᱛᱮᱜᱮ ᱚᱱᱟ ᱫᱚ ᱮᱢᱚᱜᱼᱟ ᱟᱨᱠᱤ᱾ ᱟᱪᱪᱷᱟ, ᱛᱟᱦᱚᱞᱮ ᱦᱚᱸᱜᱼᱚᱭ ᱡᱟᱦᱟᱸ ᱠᱚ ᱧᱟᱢᱮᱫ ᱛᱟᱦᱮᱸᱫ ᱪᱟᱣᱞᱮ, ᱚᱱᱟ ᱫᱚ ᱪᱮᱫ ᱞᱮᱠᱟ ᱦᱩᱭᱩᱜ ᱛᱟᱠᱚᱣᱟ? ᱵᱟᱝ, ᱱᱚᱣᱟ ᱡᱟᱦᱟᱸ ᱨᱮᱥᱚᱱ, ᱨᱮᱥᱚᱱ ᱨᱮᱱᱟᱜ ᱡᱟᱦᱟᱸ ᱠᱟᱛᱷᱟ ᱵᱤᱱ ᱞᱟᱹᱭᱫᱟ, ᱦᱮᱸ᱾ ᱱᱚᱣᱟᱴᱟᱜ ᱫᱚ ᱦᱩᱭᱩᱜ ᱠᱟᱱᱟ ᱥᱮᱱᱴᱨᱟᱞ ᱜᱚᱵᱷᱚᱨᱱᱢᱮᱱᱴ ᱟᱜ ᱜᱮ ᱢᱟᱱᱮ ᱯᱨᱚᱠᱚᱞᱯᱚ ᱛᱟᱦᱮᱸ ᱠᱟᱱᱟ᱾ ᱟᱪᱪᱷᱟ᱾ ᱟᱨ ᱱᱩᱭ ᱜᱚᱵᱷᱚᱨᱱᱢᱮᱱᱴ ᱵᱚᱫᱢᱟᱥᱤ ᱠᱟᱛᱮ ᱱᱤᱡᱮᱨᱟᱜ, ᱢᱟᱱᱮ, ᱟᱞᱮ ᱩᱱᱤ ᱫᱚ ᱥᱴᱤᱠᱟᱨ ᱫᱤᱫᱤ ᱞᱮ ᱢᱮᱱ ᱛᱟᱦᱮᱸᱫ᱾ ᱥᱴᱤᱠᱟᱨ ᱫᱚ ᱪᱮᱫ ᱞᱮᱠᱟ? ᱡᱮ ᱢᱟᱱᱮ ᱥᱮᱱᱴᱨᱟᱞ ᱜᱚᱵᱷᱚᱨᱱᱢᱮᱱᱴᱟᱜ ᱡᱟᱦᱟᱸ ᱯᱨᱚᱠᱚᱞᱯᱚ, ᱚᱱᱟ ᱯᱨᱚᱠᱚᱞᱯᱚ ᱨᱮ ᱱᱩᱭ ᱫᱚ ᱱᱤᱡᱮᱨᱟᱜ ᱧᱩᱛᱩᱢ ᱛᱮ ᱥᱴᱤᱠᱟᱨ ᱞᱟᱜᱟᱣ ᱠᱟᱛᱮ ᱱᱩᱭ ᱢᱚᱢᱚᱛᱟ ᱵᱮᱱᱟᱨᱡᱤ ᱟᱭᱟᱜ ᱯᱨᱚᱠᱚᱞᱯᱚ ᱢᱮᱱᱛᱮ ᱩᱪᱷᱟᱹᱱ ᱠᱟᱛᱮ ᱱᱚᱣᱟ ᱠᱚ ᱦᱚᱲ ᱠᱚᱴᱷᱮᱱ ᱮᱢ ᱛᱟᱦᱮᱸᱫ ᱟᱨᱠᱤ᱾ ᱢᱮᱱᱠᱷᱟᱱ ᱱᱚᱣᱟ ᱫᱚ ᱡᱷᱚᱛᱚ ᱜᱮ ᱥᱮᱱᱴᱨᱟᱞ ᱜᱚᱵᱷᱚᱨᱱᱢᱮᱱᱴᱟᱜ ᱯᱨᱚᱠᱚᱞᱯᱚ ᱠᱟᱱᱟ, ᱮᱵᱚᱝ ᱚᱱᱟ ᱯᱨᱚᱠᱚᱞᱯᱚ ᱡᱮ ᱞᱮᱠᱟ ᱢᱮᱱᱟᱜᱼᱟ ᱚᱱᱠᱟ ᱜᱮ ᱪᱟᱹᱞᱩ ᱛᱟᱦᱮᱱᱟ᱾ ᱚᱱᱟ ᱥᱟᱶ ᱥᱟᱶᱛᱮ ᱟᱨᱚ ᱠᱤᱪᱷᱩ ᱠᱤᱪᱷᱩ ᱯᱨᱚᱠᱚᱞᱯᱚ ᱮᱰᱚᱜᱼᱟ, ᱡᱟᱦᱟᱸ ᱫᱚ ᱱᱩᱭ ᱥᱚᱨᱠᱟᱨ ᱵᱟᱭ ᱠᱷᱚᱡᱚᱜ ᱠᱟᱱ ᱛᱟᱦᱮᱸᱫ ᱡᱮ ᱱᱚᱣᱟ ᱠᱚ ᱡᱟᱛᱮ ᱱᱚᱰᱮ ᱵᱮᱝᱜᱚᱞ ᱨᱮ ᱦᱤᱡᱩᱜ ᱢᱟ ᱟᱨᱠᱤ᱾ ᱡᱟᱦᱟᱸᱭ ᱦᱚᱸᱜᱼᱚᱭ ᱟᱵᱚᱣᱟᱜ ᱪᱟᱹᱠᱨᱤ ᱯᱟᱠ ᱨᱮᱱᱟᱜ ᱟᱱᱟᱴ ᱦᱚᱸᱜᱼᱚᱭ ᱱᱩᱱᱟᱹᱜ ᱫᱤᱱ ᱛᱟᱦᱮᱸ ᱠᱟᱱᱟ, ᱚᱱᱟ ᱠᱚ ᱱᱤᱛᱚᱜ ᱪᱮᱫ ᱞᱮᱠᱟ ᱵᱚᱱ ᱡᱟᱦᱟᱸ ᱪᱟᱹᱠᱨᱤ ᱠᱚ, ᱱᱚᱰᱮ ᱢᱤᱫᱴᱟᱝ ᱠᱟᱛᱷᱟ ᱞᱤᱧ ᱞᱟᱹᱭ ᱞᱮᱜᱮ, ᱡᱮ ᱱᱩᱭ ᱥᱚᱨᱠᱟᱨ ᱟᱱᱰᱟᱨ ᱨᱮ, ᱱᱩᱭ ᱡᱟᱦᱟᱸᱭ, ᱢᱟᱱᱮ, ᱢᱚᱢᱚᱛᱟ ᱥᱚᱨᱠᱟᱨ ᱱᱚᱣᱟ 15 ᱵᱚᱪᱷᱚᱨ ᱫᱷᱚᱨᱮ ᱡᱮ ᱨᱟᱡᱽ ᱠᱮᱜᱼᱟᱭ, ᱛᱚ ᱱᱩᱭ ᱥᱚᱨᱠᱟᱨ ᱟᱱᱰᱟᱨ ᱨᱮ ᱟᱵᱚ ᱱᱤᱥᱪᱚᱭ ᱟᱸᱡᱚᱢ ᱠᱟᱫᱟ ᱵᱤᱱ ᱡᱮ 26,000 ᱥᱤᱠᱠᱷᱚᱠ, ᱴᱷᱤᱠ ᱟᱪᱷᱮ? ᱢᱟᱱᱮ ᱛᱤᱥ ᱦᱚᱸ ᱵᱟᱵᱚᱱ ᱟᱸᱡᱚᱢ ᱠᱟᱫᱟ ᱡᱮ ᱢᱤᱫᱴᱟᱝ ᱥᱚᱨᱠᱟᱨᱤ ᱪᱟᱹᱠᱨᱤ, ᱢᱟᱱᱮ, ᱠᱮᱱᱥᱮᱞᱚᱜᱼᱟ ᱢᱮᱱᱛᱮ, ᱦᱮᱸ᱾ ᱢᱮᱱᱠᱷᱟᱱ ᱱᱩᱭ ᱥᱚᱨᱠᱟᱨ ᱮᱛᱚ ᱫᱩᱨᱱᱤᱛᱤ ᱟᱠᱟᱫᱟᱭ, ᱱᱚᱣᱟ ᱡᱟᱦᱟᱸ 26,000 ᱥᱤᱠᱠᱷᱚᱠᱟᱜ ᱡᱟᱦᱟᱸ ᱪᱟᱹᱠᱨᱤ ᱪᱟᱞᱟᱣᱮᱱ ᱫᱚ, ᱮᱛᱚ ᱫᱩᱨᱱᱤᱛᱤ ᱟᱠᱟᱫᱟᱭ, ᱢᱟᱱᱮ 26,000 ᱢᱚᱫᱽᱫᱷᱮ ᱜᱮ 8,000 ᱞᱮᱠᱟ ᱥᱤᱠᱠᱷᱚᱠ, ᱢᱟᱱᱮ ᱯᱩᱭᱥᱟᱹ ᱮᱢ ᱠᱟᱛᱮ, ᱱᱟᱱᱟ ᱦᱩᱱᱟᱹᱨ ᱠᱟᱛᱮ, ᱫᱩ ᱱᱚᱢᱵᱚᱨᱤ ᱠᱟᱛᱮ ᱠᱚ ᱵᱚᱞᱚ, ᱢᱟᱱᱮ ᱵᱚᱞᱚ ᱞᱮᱫ ᱠᱚᱣᱟᱭ ᱟᱨᱠᱤ, ᱵᱚᱞᱚ ᱞᱮᱫ ᱠᱚᱣᱟᱭ ᱟᱨᱠᱤ, ᱦᱮᱸ᱾ ᱮᱵᱟᱨ ᱱᱚᱣᱟ ᱡᱚᱠᱷᱚᱱ ᱡᱟᱦᱟᱸᱭ ᱠᱚᱠᱚ ᱰᱤᱯᱨᱟᱭᱤᱵᱷ ᱞᱮᱱᱟ ᱠᱚ, ᱡᱟᱦᱟᱸᱭ ᱠᱚ ᱵᱟᱠᱚ ᱧᱟᱢ ᱞᱮᱫᱟ ᱠᱚ, ᱩᱱᱠᱩ ᱠᱚ ᱠᱮᱥ ᱞᱮᱫᱟ ᱠᱚ᱾ ᱟᱪᱪᱷᱟ᱾ ᱚᱱᱟ ᱠᱮᱥ ᱵᱷᱤᱛᱨᱤ ᱨᱮ ᱧᱮᱞ ᱠᱟᱛᱮ ᱥᱩᱯᱨᱤᱢ ᱠᱳᱨᱴ ᱮ ᱧᱮᱞ ᱠᱮᱫᱟᱭ ᱡᱮ ᱱᱟ ᱵᱟᱝ ᱴᱷᱤᱠ, ᱴᱷᱤᱠ ᱜᱮᱠᱚ ᱠᱮᱥ ᱠᱟᱫᱟ ᱠᱚ᱾ ᱛᱚ ᱚᱱᱟ ᱠᱷᱟᱹᱛᱤᱨ ᱛᱮ ᱱᱚᱣᱟ ᱯᱩᱨᱟᱹ ᱥᱩᱯᱨᱤᱢ ᱠᱳᱨᱴ ᱠᱷᱚᱱᱟᱜ ᱱᱚᱣᱟ ᱯᱩᱨᱟᱹ ᱯᱮᱱᱮᱞ ᱜᱮ ᱵᱟᱹᱛᱤᱞ ᱞᱮᱱᱟ᱾ ᱱᱚᱣᱟ ᱯᱩᱨᱟᱹ 26,000 ᱥᱤᱠᱠᱷᱚᱠ ᱨᱮᱱᱟᱜ ᱡᱟᱦᱟᱸ ᱠᱚ ᱵᱟᱹᱛᱤᱞ ᱞᱮᱱᱟ᱾ ᱚᱱᱟ ᱨᱮ ᱪᱮᱫ ᱦᱩᱭᱱᱟ, ᱡᱟᱦᱟᱸᱭ ᱵᱚᱫᱢᱟᱥᱤ ᱠᱟᱛᱮ ᱠᱚ ᱵᱚᱞᱚ ᱞᱮᱫ ᱠᱚᱣᱟ ᱠᱚ, ᱩᱱᱠᱩᱣᱟᱜ ᱦᱚᱸ ᱪᱟᱹᱠᱨᱤ ᱪᱟᱞᱟᱣᱮᱱ ᱛᱟᱠᱚᱣᱟ, ᱟᱨ ᱡᱟᱦᱟᱸ ᱥᱟᱹᱨᱤ ᱥᱟᱹᱨᱤ ᱛᱮᱠᱚ, ᱢᱟᱱᱮ ᱦᱚᱠ ᱛᱟᱦᱮᱸ ᱞᱮᱱ ᱛᱟᱠᱚᱣᱟ ᱡᱮ ᱪᱟᱹᱠᱨᱤ ᱧᱟᱢ ᱨᱮᱱᱟᱜ, ᱩᱱᱠᱩᱣᱟᱜ ᱦᱚᱸ ᱪᱟᱹᱠᱨᱤ ᱪᱟᱞᱟᱣᱮᱱ ᱛᱟᱠᱚᱣᱟ᱾ ᱛᱚ ᱱᱩᱭ ᱥᱚᱨᱠᱟᱨᱟᱜ ᱱᱚᱣᱟ ᱵᱚᱫᱢᱟᱥᱤ ᱠᱷᱟᱹᱛᱤᱨ ᱛᱮ ᱱᱚᱣᱟ ᱜᱷᱚᱴᱚᱱᱟ ᱜᱷᱚᱴᱟᱣᱮᱱᱟ᱾ ᱛᱚ ᱥᱩᱫᱷᱩ ᱛᱟᱭ ᱫᱚ ᱵᱟᱝ, ᱱᱚᱣᱟ ᱟᱵᱚ ᱥᱟᱱᱛᱟᱲ, ᱟᱹᱰᱤ ᱜᱚᱴᱟᱝ ᱥᱟᱱᱛᱟᱲ ᱠᱚ ᱛᱟᱦᱮᱸ ᱠᱟᱱᱟ, 2000 ᱞᱮᱠᱟ ᱥᱟᱱᱛᱟᱲ ᱠᱚ ᱛᱟᱦᱮᱸ ᱠᱟᱱᱟ᱾ ᱟᱨ ᱵᱤᱵᱷᱤᱱᱱᱚ ᱡᱟᱭᱜᱟ ᱨᱮ, ᱚᱱᱟᱨᱮ ᱟᱵᱚ ᱡᱚᱝᱜᱚᱞ ᱢᱚᱦᱚᱞ ᱨᱮ ᱥᱮ ᱵᱤᱱᱯᱩᱨ ᱮᱞᱟᱠᱟ ᱨᱮᱱ ᱦᱚᱸ ᱥᱟᱱᱛᱟᱲ ᱠᱚ ᱛᱟᱦᱮᱸ ᱠᱟᱱᱟ ᱠᱚ᱾ ᱥᱩᱫᱷᱩ ᱥᱟᱱᱛᱟᱲ ᱫᱚ ᱵᱟᱝ, ᱟᱵᱚ ᱟᱹᱫᱤᱵᱟᱹᱥᱤ ᱦᱚᱯᱚᱱ ᱦᱚᱸ ᱫᱚᱢᱮ ᱠᱚ ᱛᱟᱦᱮᱸ ᱠᱟᱱᱟ᱾ ᱩᱱᱠᱩ ᱫᱚ ᱮᱠᱫᱚᱢ ᱢᱟᱱᱮ ᱥᱟᱹᱨᱤ ᱥᱟᱹᱨᱤ ᱟᱛᱮ ᱜᱮᱠᱚ, ᱢᱟᱱᱮ, ᱪᱟᱹᱠᱨᱤ ᱨᱮᱱᱟᱜ ᱡᱳᱜᱽᱜᱚ ᱠᱚ ᱛᱟᱦᱮᱸ ᱠᱟᱱᱟ᱾ ᱛᱟᱦᱮᱸ ᱠᱟᱱᱟ, ᱦᱮᱸ᱾ ᱮᱵᱚᱝ ᱟᱨᱚ ᱵᱤᱱ ᱟᱸᱡᱚᱢ ᱟᱠᱟᱫ ᱱᱤᱥᱪᱚᱭ ᱡᱮ ᱥᱩᱵᱚᱞ ᱥᱚᱨᱮᱱ ᱢᱤᱫᱴᱤᱡ ᱡᱟᱦᱟᱸ ᱯᱟᱸᱥᱠᱩᱲᱟ ᱨᱤᱱᱤᱡ ᱢᱤᱫᱴᱟᱝ ᱟᱵᱚ ᱥᱟᱱᱛᱟᱲ ᱦᱚᱯᱚᱱ ᱜᱤᱫᱽᱨᱟᱹ ᱜᱮ, ᱩᱱᱤ ᱦᱚᱸ ᱢᱟᱱᱮ ᱱᱩᱭ ᱢᱟᱥᱴᱟᱨ ᱜᱤᱫᱽᱨᱟᱹ ᱜᱮ ᱟᱨᱠᱤ, ᱩᱱᱤ ᱦᱚᱸ ᱠᱤᱱᱛᱩ ᱱᱚᱣᱟ ᱵᱷᱩᱠᱛᱚᱵᱷᱳᱜᱤ ᱠᱟᱱᱟᱭ᱾ ᱮᱵᱚᱝ ᱡᱟᱦᱟᱸ ᱚᱱᱮ ᱥᱴᱨᱳᱠ ᱠᱷᱟᱹᱛᱤᱨ ᱚᱱᱮ ᱵᱟᱭ ᱥᱚᱡᱽᱡᱚ ᱫᱟᱲᱮᱭᱟᱫᱟ, ᱵᱚᱦᱚᱜ ᱨᱮ ᱢᱟᱭᱟᱢ ᱡᱚᱢᱟᱭᱮᱱ ᱛᱟᱭᱟ ᱮᱵᱚᱝ ᱥᱴᱨᱳᱠ ᱠᱟᱛᱮ ᱜᱚᱛᱚᱭᱮᱱᱟᱭ, ᱦᱮᱸ᱾ ᱛᱚ ᱱᱚᱣᱟ ᱠᱚ ᱜᱷᱚᱴᱚᱱᱟ ᱜᱷᱚᱴᱟᱣ ᱠᱟᱱᱟ ᱱᱩᱭ ᱢᱚᱢᱚᱛᱟ ᱵᱮᱱᱟᱨᱡᱤᱭᱟᱜ ᱥᱚᱨᱠᱟᱨ ᱨᱮ᱾ ᱛᱚ ᱱᱚᱣᱟ ᱡᱟᱦᱟᱸ ᱠᱚᱨᱢᱚᱥᱚᱝᱥᱛᱷᱟᱱ ᱨᱮᱱᱟᱜ ᱠᱟᱛᱷᱟ ᱵᱤᱱ ᱞᱟᱹᱭᱫᱟ, ᱡᱮ ᱱᱩᱭ ᱡᱟᱦᱟᱸ ᱱᱩᱱᱟᱹᱜ ᱫᱤᱱ ᱡᱟᱦᱟᱸ ᱢᱚᱢᱚᱛᱟ ᱵᱮᱱᱟᱨᱡᱤ ᱥᱚᱨᱠᱟᱨ ᱪᱟᱹᱠᱨᱤ ᱛᱚ ᱵᱟᱭ ᱮᱢ ᱫᱟᱲᱮᱭᱟᱜ ᱠᱟᱱ ᱛᱟᱦᱮᱸᱫ, ᱟᱨ ᱡᱮᱴᱩᱠᱩ ᱮᱢ ᱞᱮᱫᱟᱭ ᱚᱱᱟ ᱦᱚᱸ ᱢᱟᱱᱮ ᱱᱚᱣᱟ ᱫᱩᱨᱱᱤᱛᱤ ᱠᱷᱟᱹᱛᱤᱨ ᱛᱮ ᱠᱮᱱᱥᱮᱞ ᱮᱱᱟ᱾ ᱛᱚ ᱟᱞᱮ ᱵᱤᱡᱮᱯᱤ ᱥᱚᱨᱠᱟᱨ ᱡᱟᱦᱟᱸ ᱢᱮᱱᱟᱜ ᱞᱮᱭᱟ, ᱰᱚᱵᱚᱞ ᱤᱧᱡᱤᱱ ᱥᱚᱨᱠᱟᱨ ᱟᱞᱮ ᱢᱮᱱᱟᱜ ᱞᱮᱭᱟ, ᱟᱞᱮ ᱚᱱᱟᱴᱟᱜ ᱡᱚᱛᱷᱮᱥᱴᱚ ᱥᱮᱱᱥᱤᱴᱤᱵᱷᱞᱤ ᱟᱞᱮ ᱱᱚᱣᱟ ᱪᱟᱹᱠᱨᱤ ᱱᱤᱭᱮ ᱞᱮ ᱠᱩᱨᱩᱢᱩᱴᱩᱭᱟᱞᱮ ᱮᱵᱚᱝ ᱠᱩᱨᱩᱢᱩᱴᱩᱭ ᱫᱟᱞᱮ, ᱮᱵᱚᱝ ᱡᱟᱛᱮ ᱠᱚᱨᱢᱚᱥᱚᱝᱥᱛᱷᱟᱱ ᱡᱟᱛᱮ ᱦᱩᱭᱩᱜ ᱢᱟ ᱵᱤᱵᱷᱤᱱᱱᱚ ᱜᱤᱫᱽᱨᱟᱹ ᱠᱚ᱾ ᱟᱨᱚ ᱢᱤᱫᱴᱮᱱ ᱡᱤᱱᱤᱥ ᱤᱧ ᱞᱟᱹᱭᱟ ᱡᱮ ᱟᱵᱚ ᱵᱮᱝᱜᱚᱞ ᱨᱮᱱ ᱥᱩᱫᱷᱩᱢᱟᱛᱨᱚ ᱡᱚᱝᱜᱚᱞ ᱢᱚᱦᱚᱞ ᱨᱮᱱ ᱫᱚ ᱵᱟᱝ, ᱥᱩᱫᱷᱩ ᱟᱹᱫᱤᱵᱟᱹᱥᱤ ᱦᱚᱯᱚᱱ ᱫᱚ ᱵᱟᱝ, ᱫᱤᱠᱩ ᱦᱚᱯᱚᱱ ᱦᱚᱸ ᱠᱤᱝᱵᱟ ᱫᱤᱠᱩ ᱠᱚᱦᱚᱸ, ᱥᱟᱱᱟᱢ ᱠᱚᱜᱮ ᱟᱹᱰᱤ ᱡᱟᱭᱜᱟ ᱱᱚᱣᱟ ᱵᱮᱝᱜᱚᱞ ᱟᱲᱟᱜ ᱠᱟᱛᱮ ᱥᱮ ᱡᱚᱝᱜᱚᱞ ᱢᱚᱦᱚᱞ ᱟᱲᱟᱜ ᱠᱟᱛᱮ ᱮᱴᱟᱜ ᱡᱟᱭᱜᱟ ᱨᱮᱠᱚ ᱠᱟᱹᱢᱤ ᱠᱚ ᱪᱟᱞᱟᱜ ᱛᱟᱦᱮᱸᱫ᱾ ᱦᱮᱸ, ᱩᱲᱤᱥᱥᱟ ᱡᱟᱭᱜᱟ ᱨᱮ, ᱩᱲᱤᱥᱥᱟ ᱨᱮᱠᱚ ᱪᱟᱞᱟᱜ ᱛᱟᱦᱮᱸᱫ, ᱢᱚᱦᱟᱨᱟᱥᱴᱨᱚ ᱨᱮᱠᱚ ᱪᱟᱞᱟᱜ ᱛᱟᱦᱮᱸᱫ, ᱵᱤᱦᱟᱨ ᱨᱮᱠᱚ ᱪᱟᱞᱟᱜ ᱛᱟᱦᱮᱸᱫ, ᱟᱥᱟᱢ ᱨᱮᱠᱚ ᱪᱟᱞᱟᱜ ᱛᱟᱦᱮᱸᱫ᱾ ᱛᱚ ᱚᱱᱟ ᱫᱚ ᱱᱤᱛᱚᱜ ᱚᱸᱰᱮ ᱫᱚ ᱪᱟᱞᱟᱣ ᱵᱟᱝ ᱦᱩᱭᱩᱜᱼᱟ, ᱱᱚᱸᱰᱮ ᱜᱮ ᱛᱟᱦᱮᱸ ᱠᱟᱛᱮ ᱱᱚᱸᱰᱮ ᱠᱚᱨᱢᱚᱥᱚᱝᱥᱛᱷᱟᱱ ᱦᱩᱭᱩᱜᱼᱟ ᱟᱨ ᱠᱟᱹᱢᱤ ᱠᱚ ᱧᱟᱢᱟ ᱠᱚ ᱱᱚᱸᱰᱮ ᱨᱮᱱ ᱜᱤᱫᱽᱨᱟᱹ ᱠᱚ᱾ ᱟᱪᱪᱷᱟ, ᱟᱪᱪᱷᱟ᱾ ᱟᱭᱢᱟ ᱥᱟᱨᱦᱟᱣ᱾ ᱡᱮᱞᱮᱠᱟ ᱟᱨ ᱢᱤᱫᱴᱟᱝ ᱠᱟᱛᱷᱟ ᱞᱤᱧ ᱞᱟᱹᱭᱟ, ᱡᱮᱞᱮᱠᱟ ᱵᱮᱞᱯᱟᱦᱟᱲᱤ, ᱵᱮᱞᱯᱟᱦᱟᱲᱤ ᱫᱚ ᱟᱵᱚ ᱥᱟᱱᱛᱟᱲ ᱥᱮ ᱟᱵᱚ ᱟᱹᱫᱤᱵᱟᱹᱥᱤ ᱠᱚᱣᱟᱜ ᱡᱟᱭᱜᱟ ᱠᱟᱱᱟ, ᱮᱵᱚᱝ ᱚᱸᱰᱮ ᱫᱚ ᱯᱨᱚᱪᱩᱨ ᱯᱚᱨᱡᱚᱴᱚᱱ ᱨᱮᱱᱟᱜ ᱢᱤᱫᱴᱟᱝ ᱵᱷᱟᱜᱮ ᱢᱤᱫᱴᱟᱝ ᱚᱯᱥᱚᱱ ᱢᱮᱱᱟᱜᱼᱟ, ᱟᱹᱰᱤ ᱪᱮᱦᱨᱟ ᱢᱤᱫᱴᱟᱝ ᱚᱯᱥᱚᱱ ᱢᱮᱱᱟᱜᱼᱟ᱾ ᱢᱮᱱᱠᱷᱟᱱ ᱱᱩᱭ ᱥᱚᱨᱠᱟᱨ ᱵᱟᱭ ᱠᱚᱨᱟᱣ ᱟᱠᱟᱫ, ᱢᱮᱱᱠᱷᱟᱱ ᱟᱞᱮ ᱞᱮ ᱚᱸᱰᱮ ᱞᱮ ᱠᱚᱨᱟᱣ ᱟᱞᱮ᱾ ᱟᱞᱮ ᱯᱚᱨᱡᱚᱴᱚᱱ ᱥᱤᱞᱯᱚ ᱢᱤᱫᱴᱟᱝ ᱤᱱᱰᱟᱥᱴᱨᱤ ᱠᱟᱱᱟ, ᱢᱤᱫᱴᱟᱝ ᱥᱤᱞᱯᱚ ᱠᱟᱱᱟ, ᱡᱟᱦᱟᱸ ᱛᱷᱨᱩ ᱛᱮ ᱟᱹᱰᱤ ᱦᱟᱡᱟᱨ ᱦᱟᱡᱟᱨ ᱦᱚᱲ ᱠᱚ ᱠᱟᱹᱢᱤ ᱫᱟᱲᱮᱭᱟᱜᱼᱟ᱾ ᱠᱟᱹᱢᱤ ᱠᱚ ᱧᱟᱢᱟ ᱠᱚ᱾ ᱧᱟᱢᱟ ᱠᱚ᱾ ᱛᱚ ᱚᱱᱟᱴᱟ ᱟᱞᱮ ᱞᱮ ᱯᱨᱟᱭᱳᱨᱤᱴᱤ ᱞᱮ ᱮᱢᱚᱜ ᱠᱟᱱᱟ᱾ ᱦᱮᱸ, ᱮᱵᱚᱝ ᱮᱪᱷᱟᱲᱟᱣ ᱟᱨᱚ ᱠᱤᱪᱷᱩ ᱠᱤᱪᱷᱩ ᱤᱱᱰᱟᱥᱴᱨᱤ ᱡᱟᱛᱮ ᱟᱞᱮ ᱡᱷᱟᱲᱜᱨᱟᱢ ᱥᱮ ᱡᱚᱝᱜᱚᱞ ᱢᱚᱦᱚᱞ ᱮᱨᱤᱭᱟ ᱨᱮ ᱦᱤᱡᱩᱜ ᱢᱟ, ᱚᱱᱟᱴᱟ ᱟᱞᱮ ᱞᱮ ᱪᱮᱥᱴᱟᱭᱟ᱾ ᱟᱪᱪᱷᱟ, ᱟᱨᱦᱚᱸᱧ ᱞᱟᱹᱭᱫᱟ, ᱱᱚᱜᱼᱚᱭ ᱡᱮ ᱠᱚ ᱥᱚᱨᱠᱟᱨᱮ ᱮᱢᱟ ᱠᱚ ᱠᱟᱱ ᱛᱟᱦᱮᱸᱫ ᱱᱩᱭ ᱥᱚᱨᱠᱟᱨ, ᱠᱚᱱᱱᱟᱥᱨᱤ, ᱨᱩᱯᱚᱥᱨᱤ, ᱱᱚᱣᱟ ᱠᱚᱫᱚ ᱪᱮᱫ ᱪᱤᱠᱟᱹᱜᱼᱟ? ᱧᱮᱞ ᱵᱤᱱ, ᱟᱹᱞᱤᱧ ᱡᱟᱦᱟᱸ ᱞᱤᱧ ᱞᱟᱹᱭᱫᱟ, ᱥᱩᱫᱷᱩ ᱟᱹᱰᱤ ᱡᱟᱭᱜᱟ, ᱢᱟᱱᱮ ᱡᱟᱦᱟᱸ ᱡᱟᱦᱟᱸ ᱠᱚ ᱱᱩᱭ ᱢᱚᱢᱚᱛᱟ ᱵᱮᱱᱟᱨᱡᱤ ᱥᱚᱨᱠᱟᱨᱮ ᱮᱢ ᱟᱠᱟᱫ, ᱚᱱᱟ ᱠᱷᱚᱱᱟᱜ ᱟᱞᱮ ᱵᱮᱥᱤ ᱞᱮ ᱮᱢᱚᱜᱼᱟ᱾ ᱟᱨ ᱥᱩᱫᱷᱩ ᱛᱟᱭ ᱫᱚ ᱵᱟᱝᱟ, ᱢᱟᱱᱮ ᱠᱚᱨᱢᱚᱥᱚᱝᱥᱛᱷᱟᱱ, ᱱᱚᱰᱮ ᱡᱟᱛᱮ ᱜᱤᱫᱽᱨᱟᱹ ᱠᱚ ᱠᱟᱹᱢᱤ ᱠᱚ ᱧᱟᱢ ᱢᱟ ᱮᱵᱚᱝ ᱚᱞᱚᱜ ᱯᱟᱲᱦᱟᱣ ᱫᱤᱭᱮ᱾ ᱱᱚᱣᱟ ᱟᱨᱚ ᱢᱤᱫᱴᱮᱱ ᱡᱤᱱᱤᱥ ᱵᱤᱱ ᱧᱮᱞᱟ ᱡᱮ ᱟᱵᱚᱨᱮᱱ ᱱᱚᱰᱮ ᱨᱮᱱ ᱜᱤᱫᱽᱨᱟᱹ, ᱦᱮᱸ, ᱠᱷᱩᱵ ᱠᱚᱢ ᱦᱚᱲ ᱜᱮ ᱪᱟᱹᱠᱨᱤ ᱠᱚ ᱧᱟᱢ ᱟᱠᱟᱫᱟ᱾ ᱴᱷᱤᱠ ᱜᱮᱭᱟ? ᱟᱨ ᱡᱟᱦᱟᱸ ᱠᱚ ᱧᱟᱢ ᱟᱠᱟᱫᱟ ᱡᱚᱛᱚ ᱜᱮ ᱢᱟᱱᱮ ᱠᱚᱱᱴᱨᱟᱠᱪᱩᱣᱟᱞ ᱟᱨᱠᱤ, ᱢᱮᱠᱥᱤᱢᱟᱢ ᱜᱮ ᱠᱚᱱᱴᱨᱟᱠᱪᱩᱣᱟᱞ, ᱢᱟᱱᱮ ᱟᱨ ᱪᱟᱸᱫᱚ ᱪᱟᱸᱫᱚ ᱯᱚᱭᱥᱟ ᱮᱢᱟ, ᱚᱸᱰᱮ ᱫᱚ ᱠᱳᱱᱳ ᱯᱟᱨᱢᱟᱱᱮᱱᱴ ᱡᱚᱵ ᱫᱚ ᱵᱟᱝ ᱠᱟᱱᱟ, ᱦᱮᱸ᱾ ᱟᱨ ᱚᱱᱟ ᱥᱮᱞᱟᱨᱤ ᱥᱮ ᱚᱱᱟ ᱢᱟᱭᱱᱟ ᱦᱚᱸ, ᱵᱮᱛᱚᱱ ᱦᱚᱸ ᱠᱷᱩᱵ ᱠᱚᱢ ᱜᱮᱭᱟ᱾ ᱠᱚᱢ ᱜᱮᱭᱟ, ᱦᱮᱸ᱾ ᱮᱵᱚᱝ ᱥᱩᱫᱷᱩ ᱛᱟᱭ ᱫᱚ ᱵᱟᱝ, ᱟᱹᱰᱤ ᱡᱟᱭᱜᱟ ᱨᱮ ᱚᱱᱟ ᱠᱳᱴᱟ ᱥᱤᱥᱴᱮᱢ ᱵᱟᱠᱚ ᱢᱮᱱᱴᱮᱱ ᱟᱠᱟᱫᱟ, ᱦᱮᱸ᱾ ᱟᱨ ᱱᱩᱭ ᱥᱚᱨᱠᱟᱨ ᱮᱛᱚ ᱵᱚᱫᱢᱟᱥᱤ ᱟᱠᱟᱫᱟᱭ, ᱡᱮ ᱮᱥᱴᱤ ᱥᱟᱨᱴᱤᱯᱷᱤᱠᱮᱴ, ᱡᱟᱦᱟᱸ ᱠᱚ ᱮᱥᱴᱤ ᱥᱟᱨᱴᱤᱯᱷᱤᱠᱮᱴ ᱢᱮᱱᱟᱜ ᱫᱚ ᱟᱨᱠᱤ, ᱚᱱᱟ ᱮᱥᱴᱤ ᱥᱟᱨᱴᱤᱯᱷᱤᱠᱮᱴ ᱫᱚᱢᱮ ᱜᱚᱠᱞᱤᱛᱤ ᱟᱠᱟᱫ, ᱯᱚᱭᱥᱟ ᱛᱮ, ᱢᱟᱱᱮ ᱩᱱᱤ ᱥᱚᱨᱠᱟᱨ ᱴᱷᱮᱱ ᱠᱟᱹᱢᱤ ᱦᱚᱪᱚ ᱞᱮᱠᱷᱟᱱ ᱯᱚᱭᱥᱟ ᱪᱷᱟᱲᱟ ᱠᱟᱹᱢᱤ ᱵᱟᱝ ᱞᱟᱦᱟᱜ ᱛᱟᱦᱮᱸᱫ᱾ ᱥᱮ ᱮᱥᱴᱤ ᱥᱟᱨᱴᱤᱯᱷᱤᱠᱮᱴ ᱞᱟᱹᱭ ᱵᱤᱱ ᱥᱮ ᱡᱮ ᱠᱳᱱᱳ ᱥᱟᱨᱴᱤᱯᱷᱤᱠᱮᱴ ᱟᱨᱠᱤ, ᱦᱮᱸ᱾ ᱡᱮᱢᱚᱱ ᱟᱹᱰᱤ ᱡᱟᱭᱜᱟ ᱨᱮ ᱮᱥᱴᱤ ᱥᱟᱨᱴᱤᱯᱷᱤᱠᱮᱴ ᱫᱤᱠᱩ ᱠᱚ ᱥᱮ ᱱᱚᱱ ᱮᱥᱴᱤ ᱡᱟᱦᱟᱸᱭ ᱠᱚ ᱢᱮᱱᱟᱜ ᱠᱚᱣᱟ, ᱥᱤᱰᱩᱞ ᱴᱨᱟᱭᱤᱵ ᱡᱟᱦᱟᱸᱭ ᱠᱚ ᱵᱟᱝ ᱠᱟᱱᱟ ᱠᱚ ᱟᱨᱠᱤ, ᱢᱟᱱᱮ ᱥᱮ ᱥᱟᱨᱴᱤᱯᱷᱤᱠᱮᱴ ᱧᱟᱢ ᱨᱮᱱᱟᱜ ᱡᱳᱜᱽᱜᱚ ᱵᱟᱹᱱᱩᱜ ᱠᱚᱣᱟ, ᱩᱱᱠᱩ ᱠᱚ ᱮᱢ ᱠᱟᱜ ᱠᱚᱣᱟ ᱠᱚ ᱯᱩᱭᱥᱟᱹ ᱵᱚᱫᱚᱞ ᱛᱮ ᱟᱨᱠᱤ᱾ ᱛᱚ ᱟᱞᱮ ᱚᱱᱟ ᱠᱚ ᱯᱩᱨᱟᱹ ᱞᱮ, ᱡᱟᱦᱟᱸᱭ ᱠᱚ ᱱᱚᱝᱠᱟ ᱵᱚᱫᱢᱟᱥᱤ ᱠᱟᱫᱟ ᱠᱚ, ᱩᱱᱠᱩᱣᱟᱜ ᱯᱟᱱᱤᱥᱢᱮᱱᱴ ᱞᱮ ᱠᱚᱨᱟᱣᱟ, ᱢᱟᱱᱮ ᱯᱟᱱᱤᱥᱢᱮᱱᱴ ᱨᱮᱱᱟᱜ ᱞᱮ ᱥᱩᱯᱟᱨᱤᱥᱟ᱾ ᱟᱨ ᱚᱱᱟ ᱥᱟᱶ ᱥᱟᱶᱛᱮ ᱡᱟᱦᱟᱸᱭ ᱠᱚ ᱡᱳᱜᱽᱜᱚ ᱢᱮᱱᱟᱜ ᱠᱚᱣᱟ, ᱦᱮᱸ, ᱢᱟᱱᱮ ᱥᱟᱨᱴᱤᱯᱷᱤᱠᱮᱴ ᱨᱤᱞᱮᱴᱮᱰ ᱡᱟᱦᱟᱸ ᱡᱤᱱᱤᱥ ᱠᱟᱱᱟ, ᱪᱟᱹᱠᱨᱤ ᱨᱤᱞᱮᱴᱮᱰ ᱡᱟᱦᱟᱸ ᱡᱤᱱᱤᱥ ᱠᱟᱱᱟ, ᱴᱷᱤᱠ ᱦᱚᱲ ᱡᱟᱛᱮ ᱪᱟᱹᱠᱨᱤ ᱠᱚ ᱧᱟᱢ ᱢᱟᱠᱚ, ᱮᱵᱚᱝ ᱠᱳᱴᱟ ᱥᱤᱥᱴᱮᱢ ᱡᱟᱛᱮ ᱴᱷᱤᱠ ᱴᱷᱟᱠ ᱢᱮᱱᱴᱮᱱᱚᱜᱼᱟ, ᱚᱸᱰᱮ ᱟᱞᱮ ᱞᱮ ᱟᱪᱪᱷᱟ, ᱟᱭᱢᱟ ᱡᱟᱭᱜᱟ ᱨᱮᱧ ᱧᱮᱞᱮᱜᱼᱟ, ᱟᱵᱚ ᱯᱨᱟᱭᱢᱟᱨᱤ ᱥᱠᱩᱞ ᱡᱟᱦᱟᱸ ᱫᱚ ᱟᱹᱛᱩ ᱫᱤᱥᱚᱢ ᱨᱮ, ᱯᱨᱟᱭᱢᱟᱨᱤ ᱥᱠᱩᱞ ᱠᱚ ᱟᱭᱢᱟ ᱜᱮ ᱵᱚᱱᱫᱚ ᱟᱠᱟᱱᱟ, ᱢᱟᱱᱮ ᱜᱤᱫᱽᱨᱟᱹ ᱜᱮ ᱵᱟᱠᱚ ᱪᱟᱞᱟᱜ ᱠᱟᱱᱟ, ᱟᱨ ᱚᱱᱠᱟ ᱢᱟᱥᱴᱟᱨ ᱦᱚᱸ ᱵᱟᱹᱱᱩᱜ ᱠᱚᱣᱟ᱾ ᱱᱚᱣᱟ ᱠᱚᱫᱚ ᱪᱮᱫ ᱞᱮᱠᱟ ᱵᱚᱱ ᱰᱮᱵᱷᱞᱚᱯᱟ? ᱧᱮᱞ ᱵᱤᱱ, ᱟᱹᱵᱤᱱ ᱜᱮᱵᱤᱱ ᱞᱟᱹᱭᱫᱟ, ᱦᱮᱸ, ᱡᱮ ᱯᱨᱟᱭᱢᱟᱨᱤ ᱥᱠᱩᱞ ᱨᱮ ᱥᱤᱠᱠᱷᱚᱠ ᱵᱟᱹᱱᱩᱜ ᱠᱚᱣᱟ, ᱦᱮᱸ ᱥᱮ ᱵᱟᱝ? ᱦᱮᱸ᱾ ᱴᱷᱤᱠ, ᱱᱚᱣᱟ ᱠᱟᱛᱷᱟ ᱫᱚ ᱠᱟᱱᱟ, ᱱᱚᱣᱟ 15 ᱵᱚᱪᱷᱚᱨ, ᱱᱚᱣᱟ 15 ᱵᱚᱪᱷᱚᱨ, ᱦᱮᱸ, ᱟᱹᱰᱤ ᱢᱟᱨᱟᱝ ᱢᱤᱫᱴᱟᱝ ᱥᱚᱢᱚᱭ ᱠᱟᱱᱟ᱾ ᱱᱚᱣᱟ 15 ᱵᱚᱪᱷᱚᱨ ᱨᱮ ᱢᱚᱢᱚᱛᱟ ᱵᱮᱱᱟᱨᱡᱤ ᱥᱚᱨᱠᱟᱨ ᱡᱩᱫᱤ ᱪᱮᱥᱴᱟ ᱠᱮᱭᱟ, ᱟᱹᱰᱤ ᱰᱮᱵᱷᱞᱚᱯᱢᱮᱱᱴ ᱫᱟᱲᱮ ᱠᱮᱭᱟ, ᱦᱮᱸ᱾ ᱢᱮᱱᱠᱷᱟᱱ ᱱᱩᱭᱟᱜ ᱫᱚ ᱫᱷᱟᱱᱫᱟ ᱢᱤᱫᱴᱟᱝ ᱜᱮ ᱛᱟᱦᱮᱸ ᱠᱟᱱᱟ, ᱪᱤᱠᱟᱹᱛᱮ ᱯᱚᱭᱥᱟ ᱠᱚ ᱨᱳᱡᱽᱜᱟᱨ᱾ ᱛᱮᱦᱮᱧ ᱢᱤᱫᱴᱟᱝ ᱠᱟᱛᱷᱟ ᱵᱤᱱ ᱞᱟᱹᱭ ᱠᱮᱫᱟ ᱡᱮ ᱥᱠᱩᱞ ᱨᱮ ᱢᱟᱥᱴᱟᱨ ᱵᱟᱹᱱᱩᱜ ᱠᱚᱣᱟ᱾ ᱢᱟᱥᱴᱟᱨ ᱟᱨ ᱵᱚᱱᱫᱚ ᱦᱚᱸ ᱱᱤᱛᱚᱜ ᱜᱤᱫᱽᱨᱟᱹ ᱦᱚᱸ ᱛᱟᱭ ᱫᱚ ᱵᱟᱝ, ᱥᱠᱩᱞ ᱨᱮ ᱢᱟᱥᱴᱟᱨ ᱵᱟᱹᱱᱩᱜ ᱠᱚᱣᱟ, ᱯᱚᱨᱤᱵᱮᱥ ᱦᱚᱸ ᱵᱟᱹᱱᱩᱜᱼᱟ᱾ ᱡᱮ ᱢᱤᱫᱴᱟᱝ ᱥᱠᱩᱞ ᱢᱮᱱᱟᱜᱼᱟ, ᱨᱚᱝ ᱠᱚᱨᱟ ᱵᱟᱹᱱᱩᱜᱼᱟ, ᱮᱵᱚᱝ ᱯᱟᱸᱪᱤᱞ ᱵᱟᱹᱱᱩᱜᱼᱟ᱾ ᱥᱠᱩᱞ ᱠᱚ ᱱᱚᱣᱟ ᱥᱚᱦᱚᱨ ᱮᱞᱟᱠᱟ ᱠᱚᱨᱮ ᱦᱚᱭᱛᱳ ᱠᱤᱪᱷᱩ ᱡᱟᱭᱜᱟ ᱨᱮ ᱥᱠᱩᱞ ᱠᱚ ᱢᱮᱱᱟᱜᱼᱟ, ᱴᱷᱤᱠ ᱴᱷᱟᱠ ᱢᱮᱱᱟᱜᱼᱟ, ᱢᱮᱱᱠᱷᱟᱱ ᱟᱹᱛᱩ ᱫᱤᱥᱚᱢ ᱠᱚᱨᱮ ᱫᱚ ᱮᱠᱮᱵᱟᱨᱮ ᱜᱮ ᱫᱚᱢᱮ ᱜᱮ ᱥᱤᱥᱴᱮᱢ ᱛᱮ ᱴᱳᱴᱟᱞᱤ ᱠᱳᱞᱟᱯᱥ ᱟᱠᱟᱱᱟ᱾ ᱢᱟᱱᱮ ᱥᱤᱠᱠᱷᱟ, ᱢᱟᱱᱮ ᱟᱵᱚᱨᱮᱱ ᱡᱟᱦᱟᱸᱭ ᱜᱤᱫᱽᱨᱟᱹ ᱠᱚ ᱚᱞᱚᱜ ᱯᱟᱲᱦᱟᱜ ᱠᱚ ᱥᱮᱬᱟᱭᱟᱠᱚ ᱴᱷᱤᱠ ᱥᱟᱺᱦᱤᱡ, ᱛᱚᱵᱮ ᱛᱚ ᱩᱱᱠᱩ ᱞᱟᱦᱟ ᱫᱤᱱ ᱟᱵᱚ ᱥᱟᱶᱛᱟ ᱨᱮ ᱠᱚ ᱠᱟᱹᱢᱤ ᱫᱟᱲᱮᱭᱟᱜᱼᱟ ᱠᱚ, ᱵᱷᱟᱜᱮ ᱞᱮᱠᱟ ᱠᱚ ᱠᱟᱹᱢᱤ ᱫᱟᱲᱮᱭᱟᱜᱼᱟ᱾ ᱦᱮᱸ, ᱢᱮᱱᱠᱷᱟᱱ ᱚᱱᱟ ᱥᱤᱥᱴᱮᱢ ᱜᱮᱠᱚ ᱨᱟᱹᱯᱩᱫ ᱪᱟᱵᱟ ᱞᱮᱫᱟ ᱠᱚ ᱱᱚᱣᱟ ᱠᱚ ᱴᱤᱮᱢᱥᱤ ᱥᱚᱨᱠᱟᱨ᱾ ᱛᱚ ᱟᱞᱮ ᱱᱚᱣᱟᱴᱟᱜ ᱯᱩᱨᱟᱹ ᱪᱮᱥᱴᱟᱭᱟᱞᱮ ᱡᱮ ᱱᱚᱣᱟᱴᱟᱜ ᱡᱟᱛᱮ ᱥᱠᱩᱞ ᱨᱮᱱᱟᱜ ᱡᱟᱦᱟᱸ ᱥᱤᱥᱴᱮᱢ, ᱮᱰᱩᱠᱮᱥᱚᱱ ᱥᱤᱥᱴᱮᱢ ᱡᱟᱦᱟᱸ ᱢᱮᱱᱟᱜ ᱫᱚ, ᱚᱱᱟ ᱥᱟᱶ ᱥᱟᱶᱛᱮ ᱚᱞᱪᱤᱠᱤ ᱨᱤᱞᱮᱴᱮᱰ ᱡᱟᱦᱟᱸ ᱟᱨᱠᱤ ᱡᱟᱦᱟᱸ ᱥᱤᱥᱴᱮᱢ ᱠᱚ ᱢᱮᱱᱟᱜ ᱫᱚ, ᱚᱱᱟ ᱦᱚᱸ ᱚᱞᱪᱤᱠᱤ ᱢᱟᱥᱴᱟᱨ ᱟᱹᱰᱤ ᱡᱟᱭᱜᱟ ᱛᱟᱦᱮᱸ ᱠᱟᱱᱟ ᱠᱚ, ᱟᱹᱰᱤ ᱡᱟᱭᱜᱟ ᱵᱟᱝ ᱠᱚ ᱛᱟᱦᱮᱸ ᱠᱟᱱᱟ᱾ ᱟᱨ ᱡᱟᱦᱟᱸ ᱨᱮᱠᱚ ᱛᱟᱦᱮᱸ ᱠᱟᱱᱟ ᱩᱱᱠᱩ ᱴᱷᱤᱠ ᱥᱟᱺᱦᱤᱡ ᱵᱮᱛᱚᱱ ᱵᱟᱠᱚ ᱧᱟᱢ ᱟᱠᱟᱫᱼᱟ᱾ ᱯᱨᱟᱭ 2 ᱵᱚᱪᱷᱚᱨ 3 ᱵᱚᱪᱷᱚᱨ ᱯᱩᱭᱥᱟᱹ ᱪᱷᱟᱲᱟ ᱜᱮᱠᱚ ᱠᱟᱹᱢᱤ ᱟᱠᱟᱫ ᱠᱚ᱾ ᱟᱞᱮ ᱛᱚᱨᱚᱯ ᱠᱷᱚᱱᱟᱜ, ᱵᱤᱡᱮᱯᱤ ᱛᱚᱨᱚᱯ ᱠᱷᱚᱱᱟᱜ ᱚᱱᱟ ᱠᱟᱹᱢᱤ ᱠᱚᱞᱮ ᱧᱮᱞᱟ᱾ ᱛᱟᱦᱚᱞᱮ ᱱᱚᱣᱟ ᱡᱟᱦᱟᱸ ᱢᱤᱰ ᱰᱮ ᱢᱤᱞ ᱪᱟᱹᱞᱩᱜ ᱠᱟᱱᱟ, ᱱᱚᱣᱟ ᱫᱚ ᱪᱮᱫ ᱞᱮᱠᱟ? ᱱᱚᱣᱟ ᱠᱚ ᱢᱤᱰ ᱰᱮ ᱢᱤᱞ ᱡᱟᱦᱟᱸ ᱠᱚ ᱠᱟᱱᱟ, ᱡᱷᱚᱛᱚ ᱜᱮ ᱠᱮᱱᱫᱨᱤᱭᱚ ᱥᱚᱨᱠᱟᱨᱟᱜ ᱯᱨᱚᱠᱚᱞᱯᱚ ᱠᱟᱱᱟ᱾ ᱟᱪᱪᱷᱟ᱾ ᱡᱟᱦᱟᱸ ᱫᱚ ᱱᱚᱣᱟ ᱥᱴᱮᱴ ᱜᱚᱵᱷᱚᱨᱱᱢᱮᱱᱴ ᱛᱷᱨᱩ ᱛᱮ ᱤᱢᱯᱞᱤᱢᱮᱱᱴᱮᱥᱚᱱ ᱦᱩᱭᱩᱜᱼᱟ ᱟᱨᱠᱤ, ᱦᱮᱸ᱾ ᱛᱚ ᱱᱚᱣᱟ ᱠᱚ ᱯᱨᱚᱠᱚᱞᱯᱚ ᱟᱞᱮ ᱡᱷᱚᱛᱚ ᱞᱮ ᱢᱮᱱᱴᱮᱱᱟ᱾ ᱥᱩᱫᱷᱩ ᱛᱟᱭ ᱫᱚ ᱵᱟᱝ, ᱥᱩᱫᱷᱩ ᱢᱟᱱᱮ ᱠᱳᱣᱟᱱᱴᱤᱴᱤ ᱫᱚ ᱵᱟᱝ, ᱠᱳᱣᱟᱞᱤᱴᱤ ᱦᱚᱸᱞᱮ ᱧᱮᱞᱟ᱾ ᱢᱟᱱᱮ ᱚᱱᱟ ᱜᱩᱱᱚᱢᱟᱱ ᱡᱟᱛᱮ ᱟᱨᱚ ᱵᱮᱴᱟᱨᱚᱜ ᱢᱟ ᱟᱨᱠᱤ, ᱦᱮᱸ᱾ ᱡᱮᱞᱮᱠᱟ ᱫᱷᱚᱨᱚ, ᱦᱚᱥᱯᱤᱴᱟᱞ ᱨᱮ ᱟᱨᱠᱤ ᱡᱟᱦᱟᱸ ᱡᱚᱢᱟᱜ ᱠᱚ ᱮᱢᱚᱜ ᱫᱚᱠᱚ ᱟᱨᱠᱤ, ᱚᱱᱟ ᱦᱚᱸ ᱠᱷᱩᱵ ᱠᱚᱢ ᱯᱩᱭᱥᱟᱹ ᱨᱮᱱᱟᱜ ᱡᱚᱢᱟᱜ ᱠᱟᱱᱟ, ᱦᱮᱸ᱾ ᱟᱪᱪᱷᱟ᱾ ᱡᱟᱦᱟᱸ ᱯᱷᱚᱞᱮ ᱟᱹᱰᱤ ᱡᱚᱠᱷᱟ ᱨᱩᱜᱤ ᱠᱚ ᱡᱟᱦᱟᱸᱭ ᱠᱚᱠᱚ ᱮᱰᱢᱤᱥᱚᱱ ᱠᱚ ᱛᱟᱦᱮᱱ ᱫᱚ ᱟᱨᱠᱤ, ᱚᱱᱟ ᱵᱟᱠᱚ ᱡᱚᱢ ᱫᱟᱲᱮᱭᱟᱜ ᱛᱟᱦᱮᱸᱫ, ᱚᱱᱮ ᱫᱟᱠᱟ ᱠᱚ ᱟᱨᱠᱤ, ᱦᱮᱸ, ᱫᱟᱠᱟ ᱥᱮ ᱡᱟᱦᱟᱸ ᱡᱤᱞ ᱥᱮ ᱵᱮᱞᱮ ᱠᱚ ᱮᱢ ᱛᱟᱦᱮᱸᱫ ᱠᱚ᱾ ᱛᱚ ᱟᱞᱮ ᱵᱤᱡᱮᱯᱤ ᱚᱱᱟ ᱠᱳᱣᱟᱞᱤᱴᱤ ᱞᱮ ᱧᱮᱞᱟ ᱮᱵᱚᱝ ᱵᱚᱨᱟᱫ ᱫᱚᱞᱮ ᱵᱟᱹᱲᱛᱤᱭᱟ᱾ ᱟᱭᱢᱟ ᱥᱟᱨᱦᱟᱣ ᱯᱚᱱᱚᱛ ᱵᱟᱹᱵᱩᱧ ᱮᱢᱟᱫᱮᱭᱟ᱾ ᱟᱨ ᱱᱚᱝᱠᱟ ᱟᱭᱟᱜ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ ᱛᱟᱭ ᱢᱟ, ᱟᱨ ᱱᱟᱯᱟᱭ ᱛᱮ ᱠᱟᱹᱢᱤ ᱫᱟᱲᱮᱭᱟ ᱛᱟᱵᱚᱱ ᱢᱟᱭ᱾ ᱚᱱᱟᱜᱮ᱾ ᱟᱨ ᱢᱟ ᱛᱟᱦᱚᱞᱮ ᱛᱮᱦᱮᱧ ᱫᱚ ᱤᱱᱟᱹᱜ ᱜᱮ᱾ ᱟᱨᱦᱚᱸ ᱟᱠᱚᱣᱟᱜ ᱡᱟᱦᱟᱸ ᱠᱟᱹᱢᱤ ᱢᱮᱱᱟᱜᱼᱟ, ᱚᱱᱟ ᱯᱚᱨᱮ ᱡᱩᱫᱤ ᱟᱨᱦᱚᱸᱧ ᱧᱟᱯᱟᱢᱟ ᱱᱩᱭ ᱥᱟᱞᱟᱜ, ᱟᱨᱦᱚᱸ ᱵᱟᱨ ᱠᱟᱛᱷᱟ ᱜᱟᱱᱤᱧ ᱠᱩᱞᱤᱭᱮᱭᱟ᱾ ᱱᱤᱛᱚᱜ ᱮᱠᱷᱚᱱᱳ ᱯᱩᱨᱟᱹ ᱠᱟᱹᱢᱤ ᱫᱚ ᱟᱹᱣᱨᱤ ᱪᱟᱵᱟᱜ ᱛᱟᱠᱚᱣᱟ, ᱟᱯᱮᱭᱟᱜ ᱟᱨᱦᱚᱸ ᱛᱚ ᱢᱮᱱᱟᱜᱼᱟ᱾ ᱟᱞᱮᱭᱟᱜ ᱚᱱᱮ ᱥᱚᱯᱚᱛ ᱜᱨᱚᱦᱚᱱ ᱥᱚᱯᱚᱛ ᱜᱨᱚᱦᱚᱱ ᱚᱱᱩᱥᱴᱷᱟᱱ ᱠᱚ ᱢᱮᱱᱟᱜᱼᱟ᱾ ᱚᱱᱟ ᱠᱚᱨᱟᱣ ᱞᱮᱠᱷᱟᱱ ᱟᱯᱮ ᱠᱚ ᱛᱟᱞᱟᱨᱮ ᱟᱨᱦᱚᱸᱧ ᱟᱹᱜᱩᱭᱮᱭᱟ᱾ ᱢᱟ ᱛᱟᱦᱚᱞᱮ ᱛᱮᱦᱮᱧ ᱫᱚ ᱡᱚᱦᱟᱨ ᱜᱮ᱾